ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱷᱤᱰᱤᱭᱳ ᱠᱚᱱᱯᱷᱟᱨᱮᱱᱥ ᱛᱟᱞᱟᱛᱮ ᱱᱟᱜᱟᱢ ᱟᱱᱟᱜ ᱠᱳᱥᱤ ᱨᱮᱞ ᱯᱳᱞ ᱛᱮᱦᱮᱧ ᱡᱟᱹᱛᱤᱭᱟᱹᱨᱤ ᱧᱩᱛᱩᱢ ᱛᱮᱭ ᱪᱟᱞ ᱠᱮᱫᱼᱟ᱾ ᱚᱱᱟ ᱵᱮᱜᱚᱨ ᱩᱱᱤ ᱫᱚ ᱵᱤᱦᱟᱨ ᱞᱟᱹᱜᱤᱫ ᱥᱟᱸᱜᱷᱟᱨᱤᱭᱟᱹ ᱠᱚ ᱥᱩᱵᱤᱫᱷᱟ ᱫᱤᱥᱟᱹ 12 ᱜᱚᱴᱟᱝ ᱨᱮᱞ ᱯᱟᱱᱛᱷᱟ ᱠᱚᱭ ᱩᱰᱷᱟᱹᱣ ᱥᱟᱹᱜᱩᱱ ᱠᱮᱫᱼᱟ᱾ ᱱᱚᱣᱟ ᱨᱮ ᱥᱮᱞᱮᱫ ᱨᱮ ᱛᱟᱦᱮᱸ ᱠᱟᱱᱟ ᱢᱩᱠᱷᱭᱚ ᱢᱚᱱᱛᱨᱤ ᱢᱟᱱᱚᱛᱟᱱ ᱱᱤᱛᱤᱥ ᱠᱩᱢᱟᱨ᱾ ᱚᱱᱢᱟᱱ 2 ᱠᱤᱞᱳᱢᱤᱴᱟᱨ ᱡᱤᱞᱤᱧ ᱠᱳᱥᱤ ᱨᱮᱞ ᱯᱳᱞ ᱵᱮᱱᱟᱣ ᱨᱮ ᱠᱷᱚᱨᱚᱪ ᱟᱠᱟᱱᱟ 506 ᱠᱟᱨᱳᱲ ᱴᱟᱠᱟ᱾ ᱢᱟᱨᱟᱝ ᱢᱚᱱᱛᱨᱤ ᱫᱚ ᱥᱩᱯᱳᱞ ᱥᱴᱮᱥᱚᱱ ᱠᱷᱚᱱᱟᱜ ᱢᱤᱫ ᱰᱮᱢᱩ ᱴᱨᱮᱱ ᱦᱚᱸᱭ ᱩᱰᱷᱟᱹᱣ ᱥᱟᱹᱜᱩᱱ ᱠᱮᱫᱼᱟ᱾ ᱛᱟᱞᱢᱟ ᱥᱚᱨᱠᱟᱨ ᱫᱚ ᱫᱩᱜ ᱫᱟᱨᱟᱢ ᱫᱤᱥᱟᱹ ᱥᱚᱡᱷᱮ ᱵᱤᱫᱮᱥᱤ ᱵᱤᱱᱤᱭᱳᱜᱽ ᱱᱤᱛᱤ ᱨᱮᱭᱟᱜ ᱟᱹᱱᱟᱹᱨᱩ ᱨᱮ ᱥᱟᱭ ᱮ ᱮᱢ ᱟᱠᱟᱫᱟ᱾ ᱵᱟᱹᱱᱤᱡᱽ ᱟᱨ ᱠᱟᱨᱜᱟᱲ ᱢᱚᱱᱛᱨᱤ ᱢᱟᱱᱚᱛᱟᱱ ᱯᱤᱭᱩᱥ ᱜᱳᱭᱮᱞ ᱫᱚᱭ ᱢᱮᱱ ᱟᱠᱟᱫᱟ, ᱡᱟᱦᱟᱸᱭ ᱠᱚ ᱱᱟᱣᱟ ᱠᱟᱨᱛᱮ ᱞᱟᱭᱥᱮᱱᱥ ᱠᱚ ᱧᱟᱢ ᱟᱠᱟᱫᱟ, ᱩᱱᱠᱩ ᱫᱚ ᱥᱚᱡᱷᱮ ᱵᱤᱫᱮᱥᱤ ᱵᱤᱱᱤᱭᱳᱜᱽ ᱨᱮ 34 ᱦᱤᱸᱥ ᱠᱚ ᱵᱟᱹᱭᱥᱟᱹᱣ ᱫᱟᱲᱮᱭᱟᱜᱼᱟ᱾ ᱢᱮᱱᱠᱷᱟᱱ ᱚᱱᱟ ᱠᱷᱚᱱᱟᱜ ᱵᱟᱹᱲᱛᱤ ᱠᱚ ᱵᱟᱹᱭᱥᱟᱹᱣ ᱞᱮᱠᱷᱟᱡ ᱥᱚᱨᱠᱟᱨᱤ ᱟᱹᱱᱟᱹᱨᱤ ᱞᱮᱠᱟᱛᱮ ᱥᱟᱭ ᱦᱟᱛᱟᱣ ᱦᱩᱭᱩᱜᱼᱟ᱾ ᱢᱟᱱᱚᱛᱟᱱ ᱜᱳᱭᱮᱞ ᱫᱚ ᱟᱨᱦᱚᱸᱭ ᱢᱮᱱ ᱛᱚᱨᱟ ᱠᱮᱫᱼᱟ, ᱱᱚᱣᱟᱛᱮ ᱵᱮᱵᱽᱥᱟ ᱵᱟᱹᱱᱤᱡᱽ ᱟᱨᱦᱚᱸ ᱥᱚᱦᱚᱡᱚᱜᱼᱟ, ᱟᱭ ᱟᱨ ᱠᱟᱹᱢᱤ ᱠᱚᱦᱚᱸ ᱵᱟᱹᱰᱩᱜᱼᱟ᱾ ᱠᱟᱞᱚᱢ ᱮᱛᱚᱦᱚᱵ ᱥᱮᱫ ᱨᱮᱜᱮ ᱠᱳᱵᱷᱤᱰ-19 ᱨᱮᱱᱟᱜ ᱵᱷᱮᱠᱥᱤᱱ ᱧᱟᱢᱚᱜᱚᱜᱼᱟ ᱢᱮᱱᱛᱮ ᱛᱟᱞᱢᱟ ᱦᱚᱲᱢᱚ ᱥᱟᱶᱦᱟᱨ ᱢᱚᱱᱛᱨᱤ ᱰᱟᱠᱛᱟᱨ ᱦᱚᱨᱥᱚ ᱵᱚᱨᱫᱷᱚᱱ ᱫᱚᱭ ᱟᱸᱥ ᱮ ᱥᱚᱫᱚᱨ ᱟᱠᱟᱫᱟ᱾ ᱵᱟᱡᱟᱨ ᱨᱮ ᱵᱷᱮᱠᱥᱤᱱ ᱵᱟᱝ ᱦᱮᱡ ᱟᱠᱟᱱ ᱵᱷᱳᱨ ᱥᱟᱶᱛᱟᱠᱤᱭᱟᱹ ᱯᱷᱟᱨᱟᱠ ᱮᱢᱟᱱ ᱢᱟᱱᱟᱣ ᱵᱟᱛᱟᱣ ᱠᱟᱛᱮ ᱩᱱᱤ ᱫᱚᱭ ᱱᱮᱦᱚᱨ ᱟᱠᱟᱱᱟ᱾ ᱯᱚᱱᱚᱛ ᱥᱚᱵᱷᱟ ᱨᱮ ᱦᱚᱞᱟ ᱦᱚᱲᱢᱚ ᱥᱟᱶᱦᱟᱨ ᱢᱚᱱᱛᱨᱤ ᱫᱚ ᱟᱨᱦᱚᱸᱭ ᱢᱮᱱ ᱛᱚᱨᱟ ᱠᱮᱫᱼᱟ, ᱫᱤᱥᱚᱢ ᱨᱮ ᱜᱚᱡ ᱜᱩᱨ ᱨᱮᱱᱟᱜ ᱦᱤᱸᱥ ᱫᱚ ᱥᱟᱭ ᱨᱮ 1.64 ᱢᱮᱱᱟᱜᱼᱟ, ᱡᱮᱜᱮᱛ ᱡᱟᱠᱟᱛ ᱠᱷᱚᱱ ᱡᱟᱦᱟᱸ ᱫᱚ ᱡᱚᱛᱚ ᱠᱷᱚᱱᱟᱜ ᱠᱚᱢ᱾ ᱥᱚᱨᱠᱟᱨ ᱫᱚ ᱱᱚᱣᱟ ᱨᱮᱱᱟᱜ ᱦᱤᱸᱥ ᱫᱚ ᱟᱨᱦᱚᱸ ᱟᱬᱜᱚ ᱞᱟᱹᱜᱤᱫ ᱮ ᱠᱩᱨᱩᱢᱩᱴᱩᱭᱮᱫ ᱠᱟᱱᱟ᱾ ᱫᱤᱥᱚᱢ ᱨᱮ ᱠᱳᱨᱳᱱᱟ ᱨᱮ ᱯᱟᱲᱟᱣ ᱟᱠᱟᱱ ᱠᱚᱣᱟᱜ ᱞᱮᱠᱷᱟ ᱞᱟᱦᱟ ᱠᱷᱚᱱᱟᱜ ᱱᱟᱥᱮᱱᱟᱜ ᱠᱚᱢ ᱧᱚᱜ ᱟᱠᱟᱱᱟ᱾ ᱛᱮᱦᱮᱧ ᱥᱮᱛᱟᱜ 8 ᱴᱟᱲᱟᱝ ᱦᱟᱹᱵᱤᱡᱟᱜ ᱠᱷᱚᱵᱚᱨ ᱞᱮᱠᱟᱛᱮ ᱢᱤᱫ ᱫᱤᱱ ᱨᱮ ᱞᱚᱦᱚᱡᱩᱨᱤ ᱟᱠᱟᱱᱟ ᱠᱚ 86,424 ᱡᱚᱱᱟ᱾ ᱱᱩᱠᱩ ᱜᱷᱟᱞᱚᱜ ᱜᱩᱴ ᱠᱳᱨᱳᱱᱟ ᱨᱮ ᱯᱟᱲᱟᱣ ᱟᱠᱟᱱ ᱠᱚᱣᱟᱜ ᱞᱮᱠᱷᱟ ᱵᱟᱹᱰ ᱠᱟᱛᱮ 52,54,637 ᱡᱚᱱᱟ᱾ ᱢᱮᱱᱠᱷᱟᱱ ᱱᱚᱣᱟ ᱚᱠᱛᱚ ᱨᱮ 47,432 ᱡᱚᱱᱟ ᱵᱮᱥ ᱟᱠᱟᱱᱟ ᱠᱚ᱾ ᱱᱩᱠᱩ ᱜᱷᱟᱞᱚᱜ ᱵᱮᱥ ᱟᱠᱟᱱ ᱠᱚᱣᱟᱜ ᱞᱮᱠᱷᱟ 41,12,551 ᱡᱚᱱᱟ ᱦᱩᱭ ᱟᱠᱟᱱᱟ᱾ ᱱᱚᱛᱮ ᱢᱤᱫ ᱫᱤᱱ ᱨᱮ ᱟᱨᱦᱚᱸ 1104 ᱡᱚᱱᱟ ᱠᱚ ᱜᱚᱡ ᱮᱱ ᱛᱟᱭᱚᱢ ᱜᱚᱡ ᱟᱠᱟᱱ ᱠᱚᱣᱟᱜ ᱞᱮᱠᱷᱟ 84,332 ᱡᱚᱱᱟ ᱨᱮ ᱛᱤᱸᱜᱩ ᱟᱠᱟᱱᱟ᱾ ᱯᱚᱱᱚᱛ ᱨᱮ ᱱᱤᱛ ᱦᱟᱹᱵᱤᱡ ᱛᱮ 2,15,580 ᱡᱚᱱᱟ ᱠᱳᱨᱳᱱᱟ ᱛᱮᱠᱚ ᱞᱚᱦᱚᱡᱩᱨᱤ ᱟᱠᱟᱱᱟ᱾ ᱚᱱᱟ ᱢᱩᱫᱽᱨᱮ 1,80,000 7,061 ᱡᱚᱱᱟ ᱠᱚ ᱯᱷᱟᱹᱨᱭᱟᱹ ᱟᱠᱟᱱᱟ᱾ ᱯᱟᱨᱚᱢᱮᱱ 24 ᱜᱷᱚᱱᱴᱟ ᱨᱮ 3,197 ᱡᱚᱱᱟ ᱱᱚᱵᱷᱮᱞ ᱠᱳᱨᱳᱱᱟ ᱵᱷᱟᱭᱨᱟᱥ ᱛᱮᱠᱚ ᱞᱚᱦᱚ ᱡᱩᱨᱤ ᱟᱠᱟᱱᱟ᱾ ᱵᱮᱥ ᱟᱠᱟᱱᱟ ᱠᱚ 2,948 ᱡᱚᱱᱟ᱾ ᱱᱚᱛᱮ ᱱᱚᱣᱟ ᱚᱠᱛᱚ ᱨᱮ 60 ᱡᱚᱱᱟ ᱴᱷᱮᱡ ᱠᱳᱨᱳᱱᱟ ᱵᱷᱟᱭᱨᱟᱥ ᱦᱚᱲᱢᱚ ᱨᱮᱠᱚ ᱩᱪᱟᱹᱲ ᱮᱱ ᱠᱷᱟᱹᱛᱤᱨ ᱠᱚ ᱦᱟᱱᱟ ᱯᱩᱨᱤ ᱮᱱᱟ᱾ ᱱᱩᱠᱩ ᱢᱩᱫᱽᱨᱮ ᱠᱳᱞᱠᱟᱛᱟ ᱨᱮᱜᱮ 22 ᱡᱚᱱᱟ ᱟᱨ ᱩᱛᱛᱚᱨ 24 ᱯᱚᱨᱜᱚᱱᱟ ᱨᱮ 18 ᱡᱚᱱᱟ ᱠᱚ ᱦᱟᱱᱟ ᱯᱩᱨᱤ ᱮᱱᱟ᱾ ᱯᱟᱨᱚᱢᱮᱱ 24 ᱜᱷᱚᱱᱴᱟ ᱨᱮ 45,536 ᱡᱚᱱᱟᱣᱟᱜ ᱪᱤᱱᱦᱟᱹ ᱵᱤᱰᱟᱹᱣ ᱟᱠᱟᱱᱟ᱾ ᱵᱤᱞᱚᱢ ᱛᱮ ᱧᱟᱢ ᱟᱠᱟᱱ ᱠᱷᱚᱵᱚᱨ ᱞᱮᱠᱟᱛᱮ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱪᱷᱤᱢ ᱵᱟᱝᱞᱟ ᱯᱚᱱᱚᱛ ᱯᱟᱦᱴᱟ ᱠᱷᱚᱱᱟᱜ ᱛᱚᱸᱜᱮ ᱪᱟᱸᱫᱚ ᱨᱮᱱᱟᱜ 16 ᱢᱟᱹᱦᱤᱛ ᱥᱟᱹᱜᱩᱱ ᱢᱟᱦᱟ ᱦᱤᱞᱚᱜ ᱯᱚᱱᱚᱛ ᱨᱮᱱ ᱥᱟᱱᱟᱢ ᱰᱤᱥᱴᱨᱤᱠᱴ ᱢᱮᱡᱤᱥᱴᱨᱮᱴ ᱠᱚᱴᱷᱮᱱ ᱡᱮᱞᱟ ᱥᱮᱢᱞᱮᱫ ᱢᱟᱲᱛᱮ ᱫᱚᱞ ᱠᱚ ᱟᱛᱮ ᱰᱮᱯᱩᱴᱮᱥᱚᱱ ᱥᱟᱶᱛᱮ ᱫᱟᱹᱵᱤ ᱥᱚᱱᱚᱫ ᱠᱚ ᱪᱟᱞ ᱠᱮᱫᱼᱟ᱾ ᱠᱳᱨᱳᱱᱟ ᱵᱷᱟᱭᱨᱟᱥ ᱠᱷᱟᱹᱛᱤᱨ ᱱᱮᱥᱚᱜ ᱫᱚ ᱛᱚᱸᱜᱮ ᱪᱟᱸᱫᱚ ᱨᱮᱱᱟᱜ 24 ᱢᱟᱹᱦᱤᱛ ᱦᱤᱞᱚᱜ ᱢᱩᱬᱩᱫ ᱥᱮᱢᱞᱮᱫ ᱯᱟᱦᱴᱟ ᱠᱷᱚᱱ ᱚᱱᱠᱟ ᱜᱮ ᱢᱩᱠᱷᱭᱟᱹ ᱢᱚᱱᱛᱨᱤ ᱟᱨ ᱯᱚᱱᱚᱛ ᱜᱚᱢᱠᱮ ᱴᱷᱮᱡ ᱢᱮᱢᱳᱨᱮᱱᱰᱟᱢ ᱪᱟᱞᱚᱜᱚᱜᱼᱟ᱾ ᱫᱟᱹᱵᱤ ᱠᱚᱫᱚ ᱱᱚᱜᱼᱚᱭ ᱱᱚᱝᱠᱟ: ᱥᱟᱱᱛᱟᱲᱤ ᱢᱤᱰᱤᱭᱟᱢ ᱥᱠᱩᱞ ᱨᱮ ᱩᱥᱟᱹᱨᱟ ᱢᱟᱪᱷᱟ ᱢᱟᱪᱮᱛ ᱠᱚ ᱵᱟᱦᱟᱞᱚᱜ ᱢᱟ, ᱵᱷᱮᱜᱟᱨ ᱛᱮ ᱥᱟᱱᱛᱟᱲᱤ ᱢᱟᱪᱮᱛ ᱢᱟᱰᱮᱨ ᱦᱩᱭᱩᱜ ᱢᱟ, ᱥᱟᱛᱟᱢ ᱟᱨ ᱠᱞᱟᱥ ᱯᱤᱪᱷᱤ ᱯᱚᱛᱚᱵ ᱵᱮᱱᱟᱜ ᱢᱟ᱾ ᱚᱠᱟ ᱡᱮᱞᱟ ᱠᱚᱨᱮ ᱥᱟᱱᱛᱟᱲᱤ ᱢᱤᱰᱤᱭᱟᱢ ᱥᱠᱩᱞ ᱵᱟᱹᱱᱩᱜᱼᱟ, ᱚᱸᱰᱮ ᱩᱥᱟᱹᱨᱟ ᱛᱮ ᱥᱠᱩᱞ ᱡᱷᱤᱡᱩᱜ ᱢᱟ᱾ ᱯᱷᱮᱠ ST certificate ᱮᱢᱚᱜ ᱵᱚᱱᱫᱚᱜ ᱢᱟ ᱟᱨ ᱯᱷᱮᱠ ᱥᱟᱨᱴᱤᱯᱷᱤᱠᱮᱴ ᱟᱛᱮ ᱮᱴᱟᱜ ᱜᱟᱛᱟᱠ ᱨᱮᱱ ST ᱵᱟᱠᱷᱨᱟ ᱛᱮ ᱟᱞᱚ ᱠᱚ ᱵᱚᱞᱚᱱ ᱢᱟ᱾ SC ST ᱠᱚ ᱪᱮᱛᱟᱱ ᱨᱮ 13 ᱜᱚᱴᱟᱝ ᱨᱳᱥᱴᱟᱨ ᱨᱤᱡᱟᱨᱵᱷᱮᱥᱚᱱ ᱥᱤᱥᱴᱮᱢ ᱵᱟᱹᱛᱤᱞᱚᱜ ᱢᱟ᱾ SC ST ᱩᱨᱱᱤ ᱟᱹᱭᱫᱟᱹᱨ ᱟᱹᱨᱤ 2006 ᱫᱚ ᱟᱞᱚ ᱵᱟᱹᱛᱤᱞᱚᱜ ᱢᱟ᱾ ᱥᱟᱹᱨᱤ ᱫᱷᱚᱨᱚᱢ ᱨᱮᱱᱟᱜ ᱢᱟᱹᱱ ᱟᱨ ᱚᱱᱟ ᱨᱮᱱᱟᱜ ᱟᱞᱟᱫᱟ ᱠᱳᱰ ᱱᱚᱢᱵᱚᱨ ᱧᱟᱢᱚᱜ ᱢᱟ᱾ ᱟᱹᱫᱤᱵᱟᱹᱥᱤ ᱛᱤᱨᱞᱟᱹ ᱠᱚ ᱪᱮᱛᱟᱱ ᱨᱮ ᱱᱟᱦᱟᱪᱟᱨ ᱵᱚᱱᱫᱚ ᱥᱟᱶᱛᱮ ᱟᱭᱢᱟ ᱞᱮᱠᱟᱱ ᱫᱟᱹᱵᱤ ᱠᱚ ᱛᱟᱦᱮᱸ ᱠᱟᱱᱟ ᱢᱮᱱᱛᱮ ᱯᱚᱪᱷᱤᱢ ᱵᱟᱝᱞᱟ ᱥᱮᱢᱞᱮᱫ ᱯᱟᱨᱥᱮᱛ ᱢᱟᱱᱚᱛᱟᱱ ᱢᱚᱫᱚᱱ ᱢᱳᱦᱚᱱ ᱵᱟᱥᱠᱮ ᱜᱚᱢᱠᱮ ᱫᱚᱭ ᱵᱟᱲᱟᱭ ᱦᱚᱪᱚ ᱟᱠᱟᱫ ᱞᱮᱭᱟ᱾ ᱨᱚᱵᱤᱱᱫᱨᱚ ᱥᱚᱨᱳᱵᱚᱨ ᱨᱮ ᱪᱷᱚᱴ ᱯᱩᱡᱟᱹ ᱪᱮᱛᱟᱱ ᱜᱨᱤᱱ ᱴᱨᱟᱭᱵᱩᱱᱟᱞ ᱦᱟᱜ ᱨᱟᱭ ᱨᱮ ᱪᱮᱞᱮᱧᱡᱽ ᱠᱟᱛᱮ KMDA supreme court ᱨᱮ ᱟᱹᱨᱡᱤ ᱟᱠᱟᱫᱟ᱾ ᱱᱟᱜᱟᱨ ᱢᱟᱰᱮᱨ ᱟᱨ ᱱᱟᱜᱟᱨ ᱩᱛᱱᱟᱹᱣ ᱢᱚᱱᱛᱨᱤ ᱢᱟᱱᱚᱛᱟᱱ ᱯᱷᱤᱨᱦᱟᱫ ᱦᱟᱹᱠᱤᱢ ᱫᱚ ᱱᱚᱣᱟ ᱠᱟᱛᱷᱟᱭ ᱢᱮᱱ ᱟᱠᱟᱫᱟ᱾ ᱩᱱᱤ ᱫᱚᱭ ᱢᱮᱱ ᱠᱮᱫᱟ, ᱨᱚᱵᱤᱱᱫᱨᱚ ᱥᱚᱨᱳᱵᱚᱨ ᱨᱮᱱᱟᱜ ᱪᱷᱚᱴ ᱯᱩᱡᱟᱹ ᱨᱮᱱᱟᱜ ᱵᱮᱵᱚᱥᱛᱷᱟ ᱫᱚ ᱟᱠᱚᱣᱟᱜ ᱠᱟᱹᱢᱤ ᱨᱮ ᱯᱟᱲᱟᱜ ᱠᱟᱱᱟ᱾ ᱱᱚᱛᱮ ᱨᱚᱵᱤᱱᱫᱨᱚ ᱥᱚᱨᱳᱵᱚᱨ ᱨᱮ ᱥᱟᱪᱟᱨᱦᱮ ᱱᱚᱥᱴᱚ ᱠᱟᱛᱮ ᱪᱷᱚᱴ ᱯᱩᱡᱟᱹ ᱧᱩᱛᱩᱢ ᱛᱮ ᱯᱚᱱᱚᱛ ᱨᱤᱱᱤᱡ ᱢᱩᱠᱷᱭᱚ ᱢᱚᱱᱛᱨᱤ ᱫᱚ ᱵᱷᱳᱴ ᱯᱩᱡᱟᱹ ᱨᱮᱭᱟᱜ ᱮ ᱠᱩᱨᱩᱢᱩᱴᱩᱭᱮᱫ ᱠᱟᱱᱟ ᱢᱮᱱᱛᱮ ᱯᱚᱱᱚᱛ ᱠᱚᱝᱜᱨᱮᱥ ᱯᱟᱨᱥᱮᱛ ᱚᱫᱷᱤᱨ ᱨᱚᱧᱡᱚᱱ ᱪᱳᱣᱫᱷᱩᱨᱤ ᱫᱚᱭ ᱢᱮᱱ ᱟᱠᱟᱫᱼᱟ᱾ ᱠᱳᱨᱳᱱᱟ ᱦᱚᱭᱞᱟᱝ ᱛᱟᱞᱟ ᱨᱮᱜᱮ ᱥᱚᱝᱡᱩᱛ ᱟᱨᱚᱵ ᱟᱢᱤᱨᱥᱟᱦᱤ ᱨᱮ ᱜᱟᱯᱟ 13 ᱟᱱᱟᱜ IPL ᱦᱮᱯᱨᱟᱣ ᱮᱛᱚᱦᱚᱵᱚᱜ ᱠᱟᱱᱟ᱾ ᱟᱵᱩ ᱫᱷᱟᱵᱤ ᱨᱮ ᱩᱰᱷᱟᱹᱣᱱᱟ ᱢᱮᱪ ᱨᱮ ᱨᱳᱦᱤᱛ ᱥᱚᱨᱢᱟᱣᱟᱜ ᱢᱩᱢᱵᱟᱭ ᱤᱱᱰᱤᱭᱟᱱᱥ ᱟᱨ ᱢᱚᱦᱮᱱᱫᱨᱚ ᱥᱤᱝ ᱫᱷᱳᱱᱤᱭᱟᱜ ᱪᱮᱱᱱᱟᱭ ᱥᱩᱯᱟᱨ ᱠᱤᱝ ᱠᱤᱱ ᱥᱟᱢᱟᱝ ᱫᱟᱯᱨᱟᱢᱚᱜᱼᱟ᱾ ᱱᱤᱭᱟᱹ ᱫᱷᱟᱣᱟᱜ IPL ᱨᱮᱱᱟᱜ ᱛᱷᱤᱢ ᱫᱚ "ᱟᱭᱮᱝᱜᱮ ᱦᱟᱢ ᱣᱟᱯᱟᱥ"᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱫᱤᱱᱟᱹᱢ ᱜᱮ ᱴᱤᱵᱷᱤ, ᱨᱮᱰᱤᱭᱳ, ᱥᱳᱥᱟᱞ ᱢᱤᱰᱤᱭᱟ ᱟᱨ ᱵᱟᱝᱠᱷᱟᱱ ᱠᱷᱚᱵᱚᱨ ᱠᱟᱜᱚᱡᱽ ᱠᱚᱨᱮ ᱠᱳᱵᱷᱤᱰ-19 ᱥᱮ ᱠᱳᱨᱳᱱᱟ ᱵᱷᱟᱭᱨᱟᱥ ᱤᱫᱤ ᱠᱟᱛᱮᱫ ᱵᱚᱱ ᱵᱟᱰᱟᱭ ᱧᱟᱢ ᱮᱫᱟ ᱡᱮ ᱚᱠᱟ ᱞᱮᱠᱟᱛᱮ ᱥᱚᱱᱛᱚᱨ ᱵᱚᱱ ᱛᱟᱦᱮᱱᱟ, ᱪᱮᱫ ᱠᱚᱵᱚᱱ ᱪᱤᱠᱟᱹᱭᱟ, ᱪᱮᱫ ᱠᱚ ᱵᱟᱵᱚᱱ ᱪᱤᱠᱟᱹᱭᱟ, ᱮᱢᱟᱱ ᱛᱮᱭᱟᱜ᱾ ᱱᱮᱛᱟᱨ ᱢᱟ ᱧᱮᱞᱚᱜᱚᱜ ᱠᱟᱱᱟ, ᱱᱚᱣᱟ ᱟᱡᱟᱨ ᱨᱮ ᱡᱟᱦᱟᱸᱭ ᱠᱚ ᱯᱟᱲᱟᱣ ᱟᱠᱟᱱᱟ, ᱩᱱᱠᱩ ᱪᱮᱛᱟᱱ ᱟᱨ ᱵᱟᱝᱠᱷᱟᱱ ᱩᱱᱠᱩ ᱨᱮᱱ ᱚᱲᱟᱜ ᱦᱚᱲ ᱪᱮᱛᱟᱱ ᱵᱮᱵᱟᱹᱲᱤᱡ ᱱᱟᱦᱟᱪᱟᱨ ᱠᱚ ᱟᱸᱡᱚᱢᱚᱜ ᱠᱟᱱᱟ᱾ ᱱᱚᱣᱟ ᱫᱚ ᱮᱠᱟᱞ ᱵᱟᱝ ᱴᱷᱤᱠ ᱠᱟᱱᱟ᱾ ᱫᱩᱠ ᱨᱮ ᱥᱩᱠ ᱨᱮ ᱢᱤᱫᱴᱟᱝ ᱢᱟᱹᱱᱢᱤ ᱜᱮ ᱟᱨ ᱢᱤᱫ ᱢᱟᱹᱱᱢᱤ ᱜᱚᱲᱚ ᱥᱚᱯᱚᱦᱚᱫ ᱨᱮᱭᱟᱜ ᱱᱚᱣᱟ ᱜᱮᱛᱚ ᱢᱟᱹᱱᱢᱤᱭᱟᱜ ᱩᱯᱨᱩᱢ ᱫᱚ᱾ ᱤᱱᱟᱹᱛᱮ ᱦᱤᱨᱠᱟᱹ ᱦᱤᱯᱤᱥ ᱠᱚᱫᱚ ᱵᱟᱝ, ᱥᱚᱱᱛᱚᱨᱚᱜ ᱛᱟᱦᱮᱸ ᱠᱟᱛᱮᱫ ᱱᱚᱣᱟ ᱟᱡᱟᱨ ᱨᱮ ᱯᱟᱲᱟᱣ ᱟᱠᱟᱱ ᱩᱱᱤ ᱦᱚᱲ, ᱩᱱᱠᱩ ᱨᱮᱱ ᱚᱲᱟᱜ ᱦᱚᱲ ᱟᱵᱚ ᱵᱚᱱ ᱜᱚᱲᱚ ᱥᱚᱯᱚᱦᱚᱫ ᱟᱠᱚᱣᱟ᱾ ᱟᱨ ᱡᱟᱹᱱᱤᱡ ᱠᱷᱟᱱ ᱚᱱᱟ ᱨᱮᱜᱮ ᱟᱵᱚᱣᱟᱜ ᱵᱷᱟᱹᱞᱟᱹᱭ, ᱥᱟᱶᱛᱟ ᱨᱮᱭᱟᱜ ᱵᱷᱟᱹᱞᱟᱹᱭ, ᱫᱤᱥᱚᱢ ᱨᱮᱭᱟᱜ ᱵᱷᱟᱹᱞᱟᱹᱭ᱾ ᱱᱚᱣᱟ ᱟᱡᱟᱨ ᱨᱮ ᱯᱟᱲᱟᱣ ᱟᱠᱟᱱ ᱦᱚᱲ ᱫᱚ ᱵᱟᱝ, ᱚᱱᱟ ᱟᱡᱟᱨ ᱥᱟᱞᱟᱜ ᱟᱵᱚ ᱞᱟᱹᱲᱦᱟᱹᱭ ᱦᱩᱭᱩᱜ ᱛᱟᱵᱚᱱᱟ᱾ ᱢᱚᱱᱮᱨᱮ ᱱᱟᱯᱟᱭ ᱦᱩᱫᱤᱥ ᱟᱛᱮᱫ, ᱥᱚᱱᱛᱚᱨ ᱛᱟᱦᱮᱸ ᱠᱟᱛᱮᱫ ᱱᱚᱣᱟ ᱟᱡᱟᱨ ᱵᱤᱨᱩᱫᱷ ᱟᱵᱚ ᱥᱟᱱᱟᱢ ᱠᱚ ᱢᱤᱫ ᱠᱟᱛᱮᱫ ᱞᱟᱹᱲᱦᱟᱹᱭ ᱦᱩᱭᱩᱜ ᱛᱟᱵᱚᱱᱟ᱾ ᱢᱮᱱᱠᱷᱟᱱ ᱵᱚᱱ ᱫᱤᱥᱟᱹ ᱫᱚᱦᱚᱭ ᱢᱟ, ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮ ᱢᱩ ᱢᱚᱪᱟ ᱵᱚᱱ ᱫᱟᱯᱟᱞ ᱢᱟ᱾ ᱥᱳᱥᱟᱞ ᱰᱤᱥᱴᱮᱱᱥᱤᱝ ᱵᱚᱱ ᱛᱮᱭᱟᱨ ᱢᱟ᱾ ᱛᱤ ᱵᱮᱥ ᱥᱟᱺᱦᱤᱡ ᱥᱟᱵᱟᱱ ᱛᱮ ᱵᱟᱝ ᱟᱹᱨᱩᱵ ᱯᱷᱟᱨᱪᱟ ᱠᱟᱛᱮᱫ ᱢᱩ ᱢᱚᱪᱟ ᱢᱮᱫᱦᱟ ᱠᱚᱨᱮ ᱛᱤ ᱟᱞᱚ ᱵᱚᱱ ᱤᱫᱤᱭ ᱢᱟ᱾ ᱱᱤᱛᱚᱜ ᱟᱸᱡᱚᱢ ᱛᱟᱵᱚᱱ ᱯᱮ ᱪᱚᱱᱫᱚᱱᱤ ᱴᱩᱰᱩ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱱᱟᱣᱢᱤ ᱥᱟᱱᱛᱤ ᱦᱮᱢᱵᱽᱨᱚᱢ᱾ ᱛᱮᱦᱮᱧ ᱟᱵᱚᱣᱟᱜ ᱱᱚᱣᱟ ᱯᱨᱳᱜᱨᱟᱢ ᱨᱮ ᱢᱮᱱᱟᱭᱟ ᱢᱟᱱᱚᱛᱤᱭᱟᱹ ᱪᱚᱱᱫᱚᱱᱤ ᱴᱩᱰᱩ, ᱥᱯᱮᱥᱟᱞ ᱥᱮᱠᱨᱮᱴᱟᱨᱤ, ᱦᱟᱭᱟᱨ ᱮᱰᱩᱠᱮᱥᱚᱱ᱾ ᱢᱟᱱᱚᱛᱤᱭᱟᱹ, ᱟᱹᱰᱤ ᱜᱩᱱ ᱢᱟᱱᱟᱣ ᱡᱚᱦᱟᱨ ᱱᱚᱣᱟ ᱥᱟᱱᱛᱟᱞᱤ ᱟᱠᱷᱲᱟ ᱨᱮ ᱮᱢ ᱦᱮᱡ ᱥᱮᱞᱮᱫ ᱟᱠᱟᱱᱟ᱾ ᱟᱢ ᱵᱟᱵᱚᱛ ᱛᱮ ᱥᱮ ᱥᱟᱶᱛᱟ ᱵᱟᱵᱚᱛ ᱛᱮ ᱪᱮᱫ ᱞᱮᱠᱟ ᱪᱮᱫ ᱠᱚ ᱟᱢᱮᱢ ᱠᱟᱹᱢᱤ ᱠᱟᱱᱟ ᱥᱮ ᱦᱩᱫᱤᱥ ᱪᱤᱱᱛᱟᱹ ᱠᱚ ᱢᱮᱱᱟᱜ ᱛᱟᱢᱟ, ᱚᱱᱟ ᱠᱚ ᱞᱟᱹᱭ ᱟᱵᱚᱱ ᱞᱟᱹᱜᱤᱫ, ᱞᱟᱹᱭ ᱦᱟᱹᱴᱤᱧ ᱟᱵᱚᱱ ᱞᱟᱹᱜᱤᱫ᱾ ᱟᱫᱚ ᱟᱹᱰᱤ ᱜᱩᱱ ᱢᱟᱱᱟᱣ ᱡᱚᱦᱟᱨ ᱢᱟᱲᱟᱝ ᱨᱮ᱾ ᱟᱨ ᱱᱤᱛ ᱫᱚ ᱟᱢ ᱵᱟᱵᱚᱫ ᱛᱮ ᱛᱷᱚᱲᱟ ᱞᱟᱹᱭ ᱟᱵᱚᱱ ᱢᱮ᱾ ᱤᱧ ᱫᱚ ᱪᱚᱱᱫᱚᱱᱤ ᱴᱩᱰᱩ, ᱱᱤᱛᱚᱜ ᱫᱚ Special Secretary Higher Education Department ᱨᱮᱧ ᱠᱟᱹᱢᱤ ᱠᱟᱱᱟ᱾ ᱟᱨ ᱚᱲᱟᱜ ᱫᱚ ᱱᱤᱛᱚᱜ ᱫᱚ ᱠᱳᱞᱠᱟᱛᱟ ᱨᱮᱜᱮ, ᱢᱮᱱᱠᱷᱟᱱ ᱯᱟᱹᱦᱤᱞ ᱚᱲᱟᱜ ᱫᱚ ᱱᱤᱛ ᱦᱚᱸ ᱢᱮᱱᱟᱜᱼᱟ, ᱥᱮ ᱞᱟᱦᱟ ᱛᱮᱦᱚᱸ ᱛᱟᱦᱮᱸ ᱠᱟᱱᱟ, ᱟᱛᱳ ᱚᱲᱟᱜ ᱨᱮᱜᱮ ᱥᱟᱞᱜᱨᱟᱢ, ᱟᱨ ᱱᱤᱛᱚᱜ ᱫᱚ ᱵᱟᱞᱩᱨᱜᱷᱟᱴ, ᱫᱚᱠᱠᱷᱤᱱ ᱫᱤᱱᱟᱡᱽᱯᱩᱨ ᱡᱮᱞᱟ ᱨᱮ᱾ ᱟᱹᱰᱤ ᱥᱟᱨᱦᱟᱣ, ᱟᱹᱰᱤ ᱡᱚᱦᱟᱨ᱾ ᱛᱮᱦᱮᱧᱟᱜ ᱱᱚᱣᱟ ᱟᱠᱷᱲᱟ ᱨᱮ ᱤᱧ ᱯᱮ ᱦᱚᱦᱚ ᱠᱟᱣᱫᱤᱧᱟ ᱟᱨ ᱤᱧᱟᱹᱜ ᱠᱟᱹᱴᱤᱡ ᱠᱟᱛᱷᱟ ᱞᱟᱹᱭ ᱥᱚᱫᱚᱨ ᱞᱟᱹᱜᱤᱫ ᱟᱯᱮ ᱯᱮ ᱱᱮᱣᱛᱟ ᱠᱟᱫᱤᱧᱟ, ᱚᱱᱟ ᱤᱭᱟᱹᱛᱮ ᱟᱭᱢᱟ ᱟᱭᱢᱟ ᱥᱟᱨᱦᱟᱣ᱾ ᱟᱢᱟᱜ ᱦᱤᱡᱩᱜ ᱛᱮ ᱟᱞᱮᱭᱟᱜ ᱱᱚᱣᱟ ᱟᱠᱷᱲᱟ ᱥᱚᱦᱟᱱ ᱟᱠᱟᱱᱟ᱾ ᱟᱨ ᱟᱢ ᱴᱷᱮᱡ ᱠᱷᱚᱱ ᱟᱭᱢᱟ ᱡᱤᱱᱤᱥ ᱵᱟᱰᱟᱭ ᱨᱮᱭᱟᱜ ᱢᱮᱱᱟᱜᱼᱟ, ᱚᱠᱟ ᱫᱚ ᱟᱞᱮ ᱦᱚᱸᱞᱮ ᱵᱟᱰᱟᱭᱟ ᱟᱨ ᱟᱸᱡᱚᱢ ᱠᱚᱦᱚᱸ ᱡᱚᱛᱚ ᱦᱚᱲ ᱠᱚ ᱵᱟᱰᱟᱭᱟ᱾ ᱟᱫᱚ ᱱᱚᱣᱟ ᱱᱤᱛ ᱚᱠᱟ ᱦᱩᱫᱟᱹ ᱨᱮ ᱢᱮᱱᱟᱢ, ᱚᱱᱟ ᱦᱟᱹᱵᱤᱡ ᱥᱮᱴᱮᱨᱚᱜ ᱨᱮᱭᱟᱜ ᱫᱚ ᱪᱮᱫ ᱞᱮᱠᱟ ᱡᱟᱛᱨᱟ ᱛᱟᱦᱮᱸᱭᱮᱱ ᱛᱟᱢᱟ? ᱡᱟᱛᱨᱟ ᱫᱚ ᱟᱹᱰᱤ ᱥᱚᱦᱚᱡ ᱫᱚ ᱵᱟᱝ ᱠᱟᱱᱟ, ᱟᱹᱰᱤ ᱮᱴᱠᱮᱴᱚᱬᱮ ᱢᱚᱫᱽᱫᱷᱮ ᱛᱮᱜᱮ ᱦᱮᱡ ᱥᱮᱴᱮᱨ ᱦᱩᱭ ᱠᱟᱱᱟ᱾ ᱠᱟᱨᱚᱱ ᱵᱟᱞᱩᱨᱜᱷᱟᱴ ᱴᱟᱣᱩᱱ ᱠᱷᱚᱱ ᱯᱨᱟᱭ 10 ᱠᱤᱞᱳᱢᱤᱴᱟᱨ ᱵᱷᱤᱛᱨᱤ ᱢᱤᱫᱴᱮᱱ ᱟᱛᱳ ᱨᱮ ᱟᱞᱮᱭᱟᱜ ᱚᱲᱟᱜ᱾ ᱩᱱ ᱥᱚᱢᱚᱭ 10 ᱠᱤᱞᱳᱢᱤᱴᱟᱨ ᱨᱮᱰᱤᱭᱟᱥ ᱨᱮ ᱡᱟᱦᱟᱱ ᱥᱠᱩᱞ ᱵᱟᱝ ᱛᱟᱦᱮᱸ ᱠᱟᱱᱟ᱾ ᱛᱚ ᱵᱟᱵᱟ ᱩᱱ ᱥᱚᱢᱚᱭ ᱦᱩᱫᱤᱥ ᱞᱮᱱᱟ ᱡᱮ ᱴᱟᱣᱩᱱ ᱨᱮ ᱠᱩᱲᱤ ᱜᱤᱫᱽᱨᱟᱹ ᱠᱚ ᱟᱹᱰᱤ ᱢᱚᱡᱽ ᱥᱟᱹᱲᱤ ᱵᱟᱸᱫᱮ ᱠᱟᱛᱮ ᱥᱠᱩᱞ ᱠᱚ ᱪᱟᱞᱟᱜ, ᱫᱤᱫᱤᱢᱩᱱᱤ ᱠᱚ ᱧᱮᱞ ᱠᱚᱣᱟ᱾ ᱚᱱᱟ ᱤᱭᱟᱹᱛᱮ ᱵᱟᱵᱟ ᱟᱹᱰᱤ ᱥᱟᱱᱟ ᱛᱟᱦᱮᱸ ᱠᱟᱱᱟ ᱡᱮ ᱤᱧ ᱨᱮᱱ ᱠᱩᱲᱤ ᱦᱚᱯᱚᱱ ᱦᱚᱸ ᱚᱱᱠᱟ ᱡᱩᱫᱤ ᱠᱚ ᱚᱞᱚᱜ ᱯᱟᱲᱦᱟᱜ ᱠᱚ ᱪᱮᱫ ᱞᱮᱠᱷᱟᱱ, ᱛᱟᱦᱚᱞᱮ ᱟᱹᱰᱤ ᱢᱚᱡᱽ ᱩᱱᱠᱩ ᱞᱮᱠᱟ ᱪᱟᱞᱟᱣ ᱫᱟᱲᱮᱭᱟᱜᱼᱟ, ᱚᱯᱷᱤᱥ ᱠᱚ ᱪᱟᱞᱟᱣ ᱫᱟᱲᱮᱭᱟᱜᱼᱟ, ᱥᱠᱩᱞ ᱠᱚ ᱪᱟᱞᱟᱣ ᱫᱟᱲᱮᱭᱟᱜᱼᱟ᱾ ᱛᱚ ᱚᱱᱠᱟ ᱞᱮᱠᱟ ᱛᱮᱜᱮ ᱵᱟᱵᱟ ᱯᱨᱚᱛᱷᱚᱢ ᱫᱚ ᱨᱟᱹᱦᱩᱛᱟᱲᱟ ᱢᱤᱥᱚᱱ, ᱤᱱᱟᱹ ᱛᱟᱭᱱᱚᱢ ᱦᱚᱞᱤ ᱠᱨᱚᱥ ᱠᱚᱱᱵᱷᱮᱱᱴ ᱨᱟᱡᱤᱵᱽᱯᱩᱨ, ᱜᱚᱝᱜᱟᱨᱟᱢᱯᱩᱨ, ᱚᱱᱟ ᱥᱠᱩᱞ ᱨᱮᱭ ᱵᱷᱚᱨᱛᱤ ᱞᱤᱫᱤᱧᱟ᱾ ᱟᱨ ᱚᱸᱰᱮ ᱠᱞᱟᱥ 7 ᱯᱚᱨᱡᱚᱱᱛᱚᱧ ᱯᱟᱲᱦᱟᱣ ᱞᱮᱱᱟ᱾ ᱤᱱᱟᱹ ᱠᱟᱛᱮ ᱵᱟᱞᱩᱨᱜᱷᱟᱴ ᱠᱷᱟᱫᱤᱢᱯᱩᱨ ᱜᱟᱨᱞᱥ ᱥᱠᱩᱞ ᱨᱮᱧ ᱯᱟᱲᱦᱟᱣ ᱮᱱᱟ᱾ ᱚᱸᱰᱮ ᱠᱞᱟᱥ 12 ᱯᱟᱥ ᱠᱟᱛᱮ ᱵᱟᱞᱩᱨᱜᱷᱟᱴ ᱠᱚᱞᱮᱡᱽ ᱨᱮ ᱠᱮᱢᱮᱥᱴᱨᱤ ᱚᱱᱟᱨᱥ ᱱᱤᱭᱮᱧ ᱯᱟᱲᱦᱟᱣ ᱮᱱᱟ᱾ ᱟᱪᱪᱷᱟ᱾ ᱛᱚ ᱤᱱᱟᱹ ᱛᱟᱭᱱᱚᱢ ᱟᱨᱦᱚᱸ ᱜᱚᱲᱚ ᱠᱚᱠᱚ ᱛᱟᱦᱮᱸ ᱠᱟᱱᱟ, ᱡᱟᱦᱟᱸᱭ ᱠᱚ ᱦᱩᱫᱤᱥ ᱞᱟᱦᱟ ᱟᱹᱫᱤᱧᱟ ᱡᱮ WBCS ᱯᱚᱨᱤᱠᱠᱷᱟᱢ ᱮᱢ ᱫᱟᱲᱮᱭᱟᱜᱼᱟ᱾ ᱛᱚ WBCS ᱯᱚᱨᱤᱠᱠᱷᱟ 1991 ᱥᱟᱞ ᱨᱮᱧ ᱮᱢ ᱠᱮᱫᱟ᱾ ᱮᱢ ᱠᱟᱛᱮ WBCS executive group A ᱨᱮᱜᱤᱧ ᱥᱤᱞᱮᱠᱴ ᱮᱱᱟ᱾ ᱟᱨ ᱯᱟᱹᱦᱤᱞ ᱫᱷᱟᱣ ᱨᱮᱜᱮ? ᱦᱮᱸ, ᱯᱟᱹᱦᱤᱞ ᱫᱷᱟᱣ ᱨᱮᱜᱮ᱾ ᱯᱟᱹᱦᱤᱞ ᱥᱤᱞᱮᱠᱥᱚᱱ ᱛᱟᱭᱱᱚᱢ ᱴᱨᱮᱱᱤᱝ ᱦᱩᱭᱮᱱ ᱛᱟᱞᱮᱭᱟ ᱮᱰᱢᱤᱱᱤᱥᱴᱨᱮᱴᱤᱵᱷ ᱴᱨᱮᱱᱤᱝ ᱤᱱᱥᱴᱤᱴᱤᱭᱩᱴ ᱥᱚᱞᱴ ᱞᱮᱠ ᱨᱮ᱾ ᱦᱮᱸ᱾ ᱤᱱᱟᱹ ᱠᱟᱛᱮ ᱥᱟᱞᱵᱚᱱᱤ ᱢᱮᱫᱽᱱᱤᱯᱩᱨ ᱨᱮ᱾ ᱴᱨᱮᱱᱤᱝ ᱛᱟᱭᱱᱚᱢ ᱡᱮᱞᱟ ᱨᱮᱠᱚ ᱠᱩᱞ ᱠᱮᱫ ᱞᱮᱭᱟ᱾ ᱤᱧ ᱫᱚ ᱢᱟᱞᱫᱟ ᱨᱤᱧ ᱛᱟᱦᱮᱸ ᱠᱟᱱᱟ᱾ ᱢᱟᱞᱫᱟ ᱨᱮ 6 ᱢᱟᱥ ᱞᱮᱠᱟ ᱴᱨᱮᱱᱤᱝ ᱦᱩᱭᱱᱟ᱾ ᱤᱱᱟᱹ ᱠᱟᱛᱮ ᱵᱤᱵᱷᱤᱱᱱᱚ ᱵᱞᱚᱠ ᱠᱚ ᱧᱮᱞ ᱦᱚᱪᱚ ᱠᱮᱫ ᱞᱮᱭᱟ᱾ ᱯᱨᱟᱭ ᱟᱨᱚ 1.5 ᱵᱚᱪᱷᱚᱨ ᱚᱸᱰᱮ ᱜᱤᱧ ᱛᱟᱦᱮᱸᱭᱮᱱᱟ᱾ ᱤᱱᱟᱹ ᱠᱟᱛᱮ ᱜᱟᱡᱚᱞ ᱨᱮᱠᱚ ᱵᱤᱰᱤᱳ ᱠᱤᱫᱤᱧᱟ᱾ ᱟᱪᱪᱷᱟ᱾ ᱛᱚ ᱵᱞᱚᱠ ᱰᱮᱵᱷᱞᱚᱯᱢᱮᱱᱴ ᱚᱯᱷᱤᱥᱟᱨ ᱦᱤᱥᱟᱹᱵ ᱛᱮ ᱯᱨᱟᱭ 5 ᱵᱚᱪᱷᱚᱨ ᱞᱮᱠᱟᱧ ᱛᱟᱦᱮᱸ ᱠᱟᱱᱟ᱾ 5 ᱵᱚᱪᱷᱚᱨ ᱛᱟᱭᱱᱚᱢ ᱵᱟᱸᱠᱩᱲᱟ ᱨᱮᱠᱚ ᱴᱨᱟᱱᱥᱯᱷᱟᱨ ᱠᱤᱫᱤᱧᱟ᱾ ᱚᱸᱰᱮ ᱦᱩᱭᱩᱜ ᱠᱟᱱᱟ ᱰᱤᱥᱴᱨᱤᱠᱴ ᱨᱩᱨᱟᱞ ᱰᱮᱵᱷᱞᱚᱯᱢᱮᱱᱴ ᱥᱮᱞ᱾ ᱟᱪᱪᱷᱟ᱾ ᱚᱨᱛᱷᱟᱛ ᱟᱛᱳ ᱚᱲᱟᱜ ᱨᱮᱱ ᱠᱩᱲᱤ ᱦᱚᱯᱚᱱ ᱠᱚ ᱪᱮᱫ ᱞᱮᱠᱟᱛᱮ ᱱᱤᱡᱮ ᱠᱚ ᱨᱳᱡᱽᱜᱟᱨ ᱫᱟᱲᱮᱭᱟᱜᱼᱟ, ᱚᱱᱟ ᱞᱟᱹᱜᱤᱫ ᱛᱮ ᱥᱮᱞᱯᱷ ᱦᱮᱞᱯ ᱜᱨᱩᱯ ᱵᱮᱱᱟᱣ ᱠᱟᱛᱮᱱ ᱡᱟᱛᱮ ᱢᱤᱫ ᱡᱳᱜᱽ ᱛᱮᱠᱚ ᱠᱟᱹᱢᱤ ᱫᱟᱲᱮᱜ, ᱢᱤᱫ ᱡᱳᱜᱽ ᱛᱮ ᱡᱟᱛᱮ ᱱᱤᱡᱮᱨᱟᱜ ᱚᱥᱩᱵᱤᱫᱷᱟ ᱠᱚ ᱞᱟᱹᱭ ᱫᱟᱲᱮᱜ, ᱚᱱᱟ ᱠᱟᱨᱚᱱ ᱛᱮ ᱡᱟᱛᱮ ᱟᱛᱳ ᱚᱲᱟᱜ ᱨᱮ ᱛᱟᱦᱮᱱ ᱨᱮᱦᱚᱸ ᱱᱤᱡᱮ ᱠᱤᱪᱷᱩ ᱠᱚ ᱨᱳᱡᱽᱜᱟᱨ ᱫᱟᱲᱮᱜ᱾ ᱛᱚ ᱚᱱᱠᱟ ᱞᱮᱠᱟᱱ ᱠᱟᱹᱢᱤ ᱵᱟᱸᱠᱩᱲᱟ ᱨᱮᱦᱚᱸᱧ ᱠᱟᱹᱢᱤ ᱞᱮᱫᱟ᱾ ᱟᱪᱪᱷᱟ᱾ ᱟᱨ ᱵᱤᱵᱷᱤᱱᱱᱚ ᱨᱚᱠᱚᱢ ᱴᱨᱮᱱᱤᱝ, ᱡᱟᱛᱮ ᱠᱚ ᱚᱞᱚᱜ ᱯᱟᱲᱦᱟᱜ ᱥᱟᱶ ᱥᱟᱶᱛᱮ ᱚᱠᱚᱭ ᱚᱲᱟᱜ ᱨᱮ ᱢᱮᱱᱟᱜ ᱠᱚ ᱜᱚᱜᱚ ᱦᱚᱲ ᱠᱚ, ᱩᱱᱠᱩ ᱦᱚᱸᱠᱚ ᱱᱤᱡᱮᱨ ᱠᱟᱹᱢᱤ ᱠᱚ ᱫᱟᱲᱮᱜ, ᱡᱮᱢᱚᱱ ᱢᱮᱨᱚᱢ ᱠᱚ ᱟᱹᱥᱩᱞ, ᱜᱮᱰᱮ ᱟᱹᱥᱩᱞ, ᱛᱟᱨᱯᱚᱨ ᱥᱤᱢ ᱟᱹᱥᱩᱞ, ᱚᱱᱠᱟ ᱱᱟᱱᱟ ᱨᱚᱠᱚᱢ ᱥᱠᱤᱢ ᱛᱟᱦᱮᱸ ᱠᱟᱱᱟ᱾ ᱚᱠᱟ ᱟᱞᱮ ᱫᱚ ᱵᱟᱸᱠᱩᱲᱟ ᱨᱮᱱᱟᱜ ᱵᱤᱵᱷᱤᱱᱱᱚ ᱟᱛᱳ ᱚᱲᱟᱜ ᱨᱮ ᱪᱟᱞᱟᱣ ᱠᱟᱛᱮ ᱞᱮ ᱴᱨᱮᱱᱤᱝ ᱠᱟᱜ ᱠᱚᱣᱟ ᱟᱨ ᱜᱚᱲᱚ ᱞᱮ ᱮᱢ ᱠᱟᱜ ᱠᱚᱣᱟ᱾ ᱟᱫᱚ ᱚᱱᱟ ᱴᱨᱮᱱᱤᱝ ᱚᱠᱟ ᱯᱮ ᱮᱢᱟ ᱠᱚ ᱠᱟᱱ ᱛᱟᱦᱮᱱ, ᱪᱮᱫ ᱞᱮᱠᱟᱢ ᱟᱴᱠᱟᱨ ᱠᱮᱫᱟ? ᱵᱚᱞᱮ ᱥᱚᱦᱚᱡ ᱛᱮᱜᱮ ᱴᱨᱮᱱᱤᱝ ᱞᱟᱹᱜᱤᱫ ᱠᱚ ᱦᱤᱡᱩᱜ ᱠᱚ ᱮᱦᱚᱵ ᱱᱟ ᱥᱮ ᱟᱹᱰᱤ ᱟᱸᱴ ᱵᱩᱡᱷᱟᱹᱣ ᱠᱚ ᱦᱩᱭᱱᱟ? ᱟᱥᱚᱞ ᱤᱧ ᱟᱛᱳ ᱚᱲᱟᱜ ᱨᱮ ᱫᱟᱬᱟᱱ ᱥᱚᱢᱚᱭ ᱢᱟᱱᱮ ᱥᱟᱱᱛᱟᱞᱤ ᱛᱮᱜᱤᱧ ᱨᱚᱲᱮᱫ ᱛᱟᱦᱮᱸᱭᱟ᱾ ᱛᱚ ᱡᱚᱠᱷᱚᱱ ᱜᱮ ᱩᱱᱠᱩ ᱜᱚᱜᱚ ᱦᱚᱲ ᱠᱚ ᱧᱮᱞᱮᱫ ᱛᱟᱦᱮᱸᱭᱟ ᱡᱮ ᱵᱟᱦ, ᱱᱩᱭ ᱚᱯᱷᱤᱥᱟᱨ ᱢᱟ ᱥᱟᱱᱛᱟᱞ ᱠᱟᱱᱮ, ᱥᱮ ᱥᱟᱱᱛᱟᱞᱤ ᱛᱮᱜᱮᱭ ᱨᱚᱲᱮᱫ, ᱟᱹᱰᱤ ᱢᱚᱡᱽ ᱠᱚ ᱵᱩᱡᱷᱟᱹᱣᱟ ᱟᱨ ᱡᱚᱛᱚ ᱠᱚ ᱦᱮᱡ ᱥᱟᱦᱮᱫᱼᱟ᱾ ᱟᱨ ᱟᱹᱰᱤ ᱢᱚᱡᱽ ᱠᱚ ᱵᱩᱡᱷᱟᱹᱣ ᱞᱮᱫ ᱛᱮ ᱚᱯᱷᱤᱥ ᱛᱮᱦᱚᱸ ᱠᱚ ᱦᱤᱡᱩᱜ ᱠᱟᱱ ᱛᱟᱦᱮᱸᱭᱟ᱾ ᱟᱯᱱᱟᱨ ᱥᱟᱶᱛᱟ ᱨᱮ ᱚᱱᱠᱟ ᱵᱚᱱ ᱧᱟᱢ ᱞᱮᱠᱚ ᱠᱷᱟᱱ ᱞᱟᱹᱴᱩ ᱚᱯᱷᱤᱥᱟᱨ ᱠᱚ, ᱟᱫᱚ ᱟᱹᱰᱤ ᱜᱚᱨᱚᱵᱽ ᱟᱯᱱᱟᱨ ᱦᱚᱸ ᱵᱩᱡᱷᱟᱹᱜᱼᱟ ᱡᱮ ᱟᱞᱮ ᱨᱮᱱ ᱠᱟᱱᱟᱭ ᱱᱩᱭ ᱫᱚ᱾ ᱦᱮᱸ᱾ ᱟᱫᱚ ᱚᱸᱰᱮ ᱚᱱᱟ ᱠᱚ ᱴᱨᱮᱱᱤᱝ ᱮᱢ ᱮᱢ ᱵᱟᱲᱟᱣᱟᱫ ᱠᱚᱣᱟ, ᱛᱤᱱᱟᱹᱜ ᱜᱟᱱ ᱠᱚ ᱵᱚᱞᱮ ᱚᱸᱰᱮ ᱫᱚ ᱚᱱᱟ ᱥᱟᱠᱥᱮᱥ ᱟᱭᱢᱟ, ᱵᱚᱞᱮ ᱪᱮᱫ ᱞᱮᱠᱟ ᱯᱨᱟᱭ ᱦᱩᱭᱱᱟ? 2000 ᱞᱮᱠᱟ ᱥᱮᱞᱯᱷ ᱦᱮᱞᱯ ᱜᱨᱩᱯ ᱜᱚᱴᱷᱚᱱ ᱦᱩᱭᱱᱟ᱾ ᱦᱮᱸ, ᱛᱚ ᱚᱱᱠᱟ 2000 ᱥᱟᱱᱛᱟᱞᱤ ᱟᱹᱫᱤᱵᱟᱹᱥᱤ ᱜᱚᱜᱚ ᱦᱚᱲ ᱠᱚ ᱥᱮ ᱠᱩᱲᱤ ᱠᱚ ᱥᱮᱞᱯᱷ ᱦᱮᱞᱯ ᱜᱨᱩᱯ ᱵᱮᱱᱟᱣ ᱠᱟᱛᱮ ᱯᱨᱚᱛᱷᱚᱢ ᱨᱮᱜᱮ 25,000 ᱴᱟᱠᱟ ᱞᱮ ᱮᱢᱟᱜ ᱠᱚᱣᱟ᱾ ᱤᱱᱟᱹ ᱠᱟᱛᱮ ᱟᱨᱦᱚᱸ ᱠᱚ ᱠᱟᱹᱢᱤ ᱞᱮᱠᱷᱟᱱ ᱟᱨᱦᱚᱸ ᱵᱮᱝᱠ ᱠᱷᱚᱡ ᱴᱟᱠᱟ ᱞᱮ ᱮᱢᱟᱜ ᱠᱚᱣᱟ᱾ ᱛᱚ ᱩᱱ ᱥᱚᱢᱚᱭ ᱧᱮᱞ ᱠᱟᱜ ᱠᱚᱣᱟ ᱡᱮ ᱡᱩᱫᱤ ᱢᱟᱱᱮ ᱟᱵᱚᱣᱟᱜ ᱵᱷᱟᱥᱟ ᱛᱮ ᱨᱚᱲ ᱠᱟᱛᱮᱫ ᱵᱚᱱ ᱞᱟᱦᱟ ᱞᱮᱱᱠᱷᱟᱡ ᱩᱱᱠᱩ ᱴᱷᱮᱱ, ᱵᱟᱝᱞᱟ ᱛᱮ ᱨᱚᱲ ᱞᱮᱠᱷᱟᱱ ᱪᱮᱫ ᱞᱮᱠᱟ ᱞᱟᱡᱟᱣ ᱠᱚ ᱵᱩᱡᱷᱟᱹᱣ, ᱠᱟᱨᱚᱱ ᱚᱱᱟ ᱵᱷᱟᱥᱟ ᱢᱚᱸᱡᱽ ᱛᱮ ᱯᱟᱥᱮᱡ ᱵᱟᱠᱚ ᱨᱚᱲ ᱫᱟᱲᱮᱭᱟᱜ ᱛᱮ ᱞᱟᱡᱟᱜ ᱟᱠᱚ᱾ ᱛᱚ ᱥᱮ ᱱᱚᱝᱠᱟ ᱦᱚᱸᱠᱚ ᱵᱩᱡᱷᱟᱹᱣᱟ ᱡᱮ ᱵᱟᱝᱞᱟ ᱨᱚᱲ ᱫᱟᱭ, ᱚᱱᱟ ᱫᱚ ᱮᱴᱟᱜ ᱟᱨ ᱥᱚᱢᱟᱡᱽ ᱨᱮᱱᱟᱜ ᱯᱟᱹᱨᱥᱤ ᱠᱟᱱᱟ, ᱟᱵᱚᱣᱟᱜ ᱫᱚ ᱵᱟᱝ ᱠᱟᱱᱟ, ᱥᱮ ᱫᱤᱠᱩ, ᱚᱱᱠᱟ ᱵᱚᱱ ᱢᱮᱱᱟ ᱡᱮ ᱫᱤᱠᱩᱣᱟᱜ ᱯᱟᱹᱨᱥᱤ ᱠᱟᱱᱟ᱾ ᱦᱮᱸ᱾ ᱛᱚ ᱚᱱᱠᱟ ᱞᱮᱠᱟᱛᱮ ᱟᱭᱢᱟ, ᱢᱟᱱᱮ, ᱟᱛᱳ ᱚᱲᱟᱜ ᱨᱮ ᱟᱭᱢᱟ ᱥᱮᱞᱯᱷ ᱦᱮᱞᱯ ᱜᱨᱩᱯ ᱥᱚᱸᱜᱮ ᱯᱚᱨᱤᱪᱚᱭ ᱦᱩᱭᱱᱟ, ᱩᱱᱠᱩ ᱦᱚᱸ ᱥᱟᱦᱟᱡᱽᱡᱚ ᱠᱚ ᱧᱟᱢ ᱞᱮᱫᱟ, ᱠᱟᱹᱢᱤ ᱦᱚᱸᱠᱚ ᱠᱟᱹᱢᱤᱭᱮᱫ ᱛᱟᱦᱮᱸᱜᱼᱟ, ᱱᱮᱛᱟᱨ ᱦᱚᱸ ᱱᱤᱥᱪᱚᱭ ᱠᱚ ᱠᱟᱹᱢᱤ ᱠᱟᱱᱟ᱾ ᱦᱮᱸ᱾ ᱟᱫᱚ ᱰᱮᱵᱷᱞᱚᱯᱢᱮᱱᱴ ᱵᱚᱞᱮ ᱵᱤᱠᱟᱥ ᱥᱮ ᱞᱟᱦᱟᱱᱛᱤ ᱫᱚ ᱚᱸᱰᱮ ᱵᱮᱥ ᱟᱢ ᱦᱮᱸ, ᱟᱨ ᱤᱧ ᱦᱚᱸ ᱟᱹᱰᱤ ᱢᱚᱡᱽ ᱤᱧ ᱟᱹᱭᱠᱟᱹᱣ ᱠᱮᱫᱟ ᱡᱮ ᱢᱤᱫᱴᱮᱱ, ᱢᱟᱱᱮ, ᱥᱟᱱᱛᱟᱞ, ᱢᱟᱱᱮ, ᱚᱯᱷᱤᱥᱟᱨ ᱦᱩᱭ ᱠᱟᱛᱮᱫ ᱚᱱᱛᱚᱛᱚ ᱯᱚᱠᱠᱷᱮ ᱟᱵᱚ ᱥᱟᱱᱛᱟᱞ ᱦᱚᱲ ᱠᱚ ᱞᱟᱹᱜᱤᱫ ᱠᱷᱟᱹᱱᱤᱠ ᱤᱧ ᱠᱟᱹᱢᱤ ᱫᱟᱲᱮ ᱠᱮᱫᱟ᱾ ᱟᱪᱪᱷᱟ, ᱤᱱᱟᱹ ᱠᱟᱛᱮᱫ ᱟᱨ? ᱤᱱᱟᱹ ᱠᱟᱛᱮᱫ ᱵᱟᱸᱠᱩᱲᱟ ᱠᱷᱚᱱ ᱠᱚ ᱴᱨᱟᱱᱥᱯᱷᱟᱨ ᱠᱤᱫᱤᱧᱟ ᱠᱨᱤᱥᱱᱚᱱᱚᱜᱚᱨ᱾ ᱟᱪᱪᱷᱟ᱾ ᱠᱨᱤᱥᱱᱚᱱᱚᱜᱚᱨ ᱨᱮ ᱱᱚᱰᱮ ᱰᱮᱯᱩᱴᱤ ᱢᱮᱡᱤᱥᱴᱨᱮᱴ ᱤᱧ ᱛᱟᱦᱮᱸ ᱠᱟᱱᱟ, ᱥᱚᱨᱵᱚ ᱥᱤᱠᱠᱷᱟ ᱢᱤᱥᱚᱱ ᱨᱮ DPO, ᱢᱟᱱᱮ ᱡᱮᱞᱟ ᱯᱨᱚᱠᱚᱞᱯᱚ ᱟᱫᱷᱤᱠᱟᱨᱤᱠ ᱤᱧ ᱛᱟᱦᱮᱸ ᱠᱟᱱᱟ᱾ ᱤᱱᱟᱹ ᱛᱟᱭᱱᱚᱢ SDO ᱠᱨᱤᱥᱱᱚᱱᱚᱜᱚᱨ ᱤᱧ ᱦᱩᱭᱱᱟ᱾ ᱛᱚ ᱚᱸᱰᱮ ᱦᱚᱸ ᱦᱚᱲ ᱫᱚ ᱟᱹᱰᱤ ᱠᱚᱢ ᱜᱮᱭᱟ ᱠᱚ ᱱᱚᱫᱤᱭᱟ ᱡᱮᱞᱟ ᱨᱮ᱾ ᱟᱪᱪᱷᱟ᱾ ᱢᱮᱱᱠᱷᱟᱱ ᱠᱚᱞᱞᱟᱱᱤ ᱨᱮ ᱟᱭᱢᱟ ᱦᱚᱲ ᱢᱮᱱᱟᱜ ᱠᱚᱣᱟ᱾ ᱛᱚ ᱩᱱ ᱥᱚᱢᱚᱭ ᱠᱤᱪᱷᱩ ᱥᱟᱱᱛᱟᱞ ᱦᱚᱲ ᱥᱚᱸᱜᱮ ᱜᱮ ᱡᱳᱜᱟᱡᱳᱜᱽ ᱦᱩᱭᱱᱟ᱾ ᱛᱚ ᱠᱚ ᱞᱟᱹᱭᱟᱹᱧ ᱠᱟᱱᱟ, ᱱᱚᱰᱮ ᱦᱟᱸᱰᱮ ᱱᱟᱰᱮ ᱠᱷᱚᱡ ᱞᱮ ᱦᱮᱡ ᱡᱟᱨᱣᱟ ᱟᱠᱟᱱᱟ, ᱢᱮᱱᱠᱷᱟᱡ ᱟᱞᱮᱭᱟᱜ ᱨᱮᱥᱚᱱ ᱠᱟᱨᱰ ᱦᱚᱸ ᱵᱟᱹᱱᱩᱜᱼᱟ, ᱵᱷᱳᱴᱟᱨ ᱟᱭᱰᱮᱱᱴᱤᱴᱤ ᱠᱟᱨᱰ ᱵᱟᱹᱱᱩᱜᱼᱟ, ᱪᱮᱫ ᱠᱷᱟᱡ ᱪᱮᱫ ᱜᱮ ᱵᱟᱹᱱᱩᱜ ᱛᱟᱞᱮᱭᱟ, ᱢᱟ ᱵᱮᱵᱚᱥᱛᱷᱟ ᱟᱞᱮ ᱢᱮ᱾ ᱛᱚ ᱩᱱ ᱥᱚᱢᱚᱭ SDO ᱛᱟᱦᱮᱱ ᱥᱚᱢᱚᱭ, ᱡᱮᱦᱮᱛᱩ ᱠᱚᱞᱞᱟᱱᱤ ᱥᱟᱵ ᱰᱤᱵᱷᱤᱥᱚᱱ ᱫᱚ ᱮᱴᱟᱜ ᱥᱟᱵ ᱰᱤᱵᱷᱤᱥᱚᱱ ᱨᱮ ᱢᱮᱱᱟᱜᱼᱟ, ᱚᱸᱰᱮᱱᱤᱡ SDO ᱞᱟᱹᱭ ᱠᱟᱛᱮᱫ ᱯᱨᱟᱭ 200 ᱡᱚᱱᱟᱜ ᱚᱱᱠᱟ ᱨᱮᱥᱚᱱ ᱠᱟᱨᱰ, ᱵᱷᱳᱴᱟᱨ ᱟᱭᱰᱮᱱᱴᱤᱴᱤ ᱠᱟᱨᱰ, ᱚᱱᱟ ᱠᱚ ᱦᱩᱭᱱᱟ᱾ ᱥᱟᱱᱛᱟᱞ ᱥᱮ ᱮᱴᱟᱜ ᱟᱹᱫᱤᱵᱟᱹᱥᱤ ᱠᱚ ᱛᱟᱦᱮᱸ ᱠᱟᱱᱟ, ᱩᱱᱠᱩ ᱚᱠᱟᱨᱮᱱ SDO ᱟᱢ ᱵᱟᱢ ᱛᱟᱦᱮᱸ ᱠᱟᱱᱟ, ᱚᱸᱰᱮᱱᱟᱜ ᱦᱚᱸ ᱚᱱᱠᱟᱢ ᱠᱟᱹᱢᱤ ᱦᱚᱪᱚ ᱠᱮᱫᱟ᱾ ᱦᱮᱸ᱾ ᱛᱚ ᱚᱱᱠᱟ ᱞᱮᱠᱟᱛᱮ ᱛᱟᱭᱱᱚᱢ ᱫᱟᱨᱟᱢ ᱩᱱᱠᱩᱣᱟᱜ ᱨᱮᱥᱚᱱ ᱠᱟᱨᱰ ᱟᱨ ᱵᱷᱳᱴᱟᱨ ᱟᱭᱰᱮᱱᱴᱤᱴᱤ ᱠᱟᱨᱰ ᱧᱮᱞ ᱠᱟᱛᱮᱫ ᱜᱮ, ᱢᱟᱱᱮ, ᱟᱨᱦᱚᱸ ᱚᱠᱚᱭ ᱠᱚ ᱛᱟᱦᱮᱸ ᱠᱟᱱ ᱵᱟᱹᱠᱤ, ᱩᱱᱠᱩ ᱠᱚᱣᱟᱜ ᱦᱚᱸ ᱦᱩᱭᱱᱟ᱾ ᱛᱚ ᱱᱚᱣᱟ ᱜᱮ ᱟᱹᱰᱤ ᱨᱟᱹᱥᱠᱟᱹ ᱵᱩᱡᱷᱟᱹᱜᱼᱟ ᱡᱮ ᱮᱰᱢᱤᱱᱤᱥᱴᱨᱮᱥᱚᱱ ᱨᱮ ᱛᱟᱦᱮᱸ ᱞᱮᱱᱠᱷᱟᱱ, ᱢᱟᱱᱮ, ᱦᱚᱲᱟᱜ ᱛᱤᱱᱟᱹᱜ ᱜᱟᱱ ᱠᱟᱹᱢᱤ ᱨᱮ ᱱᱤᱡᱮ ᱞᱟᱦᱟ ᱫᱟᱲᱮᱭᱟᱜᱼᱟᱭ ᱡᱮᱠᱳᱱᱳ ᱚᱯᱷᱤᱥᱟᱨ, ᱡᱩᱫᱤ ᱟᱹᱫᱤᱵᱟᱹᱥᱤ ᱚᱯᱷᱤᱥᱟᱨ ᱮ ᱛᱟᱦᱮᱱ ᱠᱷᱟᱱ᱾ ᱦᱮᱸ, ᱚᱱᱠᱟ ᱵᱷᱟᱥᱟ ᱨᱮᱱᱟᱜ ᱦᱚᱸ ᱢᱤᱫᱴᱮᱱ ᱡᱮᱦᱮᱛᱩ ᱚᱥᱩᱵᱤᱫᱷᱟ ᱜᱮᱭᱟ ᱡᱮ ᱥᱟᱱᱛᱟᱞ ᱥᱮ ᱟᱹᱫᱤᱵᱟᱹᱥᱤ ᱚᱯᱷᱤᱥᱟᱨ ᱵᱟᱝᱠᱷᱟᱱ SDO ᱚᱯᱷᱤᱥ ᱨᱮ ᱵᱚᱞᱚᱜ ᱦᱚᱸᱠᱚ ᱵᱚᱛᱚᱨᱚᱜᱼᱟ᱾ ᱵᱚᱛᱚᱨᱚᱜᱼᱟ, ᱦᱮᱸ᱾ ᱟᱨ ᱱᱚᱣᱟ ᱟᱹᱰᱤ ᱢᱟᱨᱟᱝ ᱠᱟᱛᱷᱟ ᱠᱟᱱᱟ ᱡᱮ ᱚᱠᱟ ᱚᱠᱟ ᱫᱚ ᱱᱚᱝᱠᱟ ᱦᱚᱸᱵᱚ ᱧᱮᱞ ᱮᱫᱟ ᱡᱮ ᱟᱵᱚ ᱛᱟᱞᱟ ᱠᱷᱚᱱ ᱚᱱᱠᱟ ᱞᱟᱹᱴᱩ ᱞᱟᱹᱴᱩ ᱚᱯᱷᱤᱥᱟᱨ ᱠᱚ ᱦᱩᱭᱩᱜ ᱠᱟᱱ ᱜᱮᱭᱟ, ᱢᱮᱱᱠᱷᱟᱱ ᱥᱟᱶᱛᱟ ᱞᱟᱹᱜᱤᱫ, ᱟᱯᱱᱟᱨ ᱥᱚᱢᱟᱡᱽ ᱞᱟᱹᱜᱤᱫ ᱟᱹᱰᱤ ᱟᱸᱴ ᱚᱱᱠᱟ ᱞᱟᱹᱜᱤᱭᱟᱹ ᱯᱟᱲᱟᱜ ᱞᱮᱠᱟ ᱫᱚ ᱚᱠᱟ ᱫᱚ ᱵᱟᱵᱚᱱ ᱧᱟᱢᱮᱫ ᱠᱚᱣᱟ᱾ ᱩᱱ ᱡᱚᱠᱷᱚᱡ ᱛᱷᱚᱲᱟ ᱠᱟᱹᱨᱩᱡ ᱵᱟᱹᱨᱩᱡ ᱦᱚᱸ ᱦᱩᱭᱩᱜ ᱠᱟᱱᱟ ᱟᱯᱱᱟᱨ ᱛᱟᱞᱟᱨᱮ, ᱦᱚᱲ ᱠᱟᱱ ᱨᱮᱦᱚᱸᱭ ᱱᱚᱜᱼᱚᱭ ᱱᱚᱝᱠᱟ ᱵᱟᱭ ᱜᱚᱲᱚ ᱟᱹᱫᱤᱧᱟ ᱥᱮ ᱪᱮᱫ ᱚᱱᱠᱟ᱾ ᱟᱨ ᱢᱮᱱᱠᱷᱟᱱ ᱟᱢ ᱫᱚ ᱥᱟᱱᱟᱢ ᱦᱚᱲ ᱞᱟᱹᱜᱤᱫ ᱮᱢ ᱠᱟᱹᱢᱤ ᱠᱮᱫᱟ᱾ ᱟᱨ SDO ᱛᱟᱭᱚᱢ ᱟᱨᱦᱚᱸ ᱤᱱᱟᱹ ᱠᱟᱛᱮ? SDO ᱛᱟᱭᱱᱚᱢ ᱤᱧ ᱫᱚ ᱠᱳᱞᱠᱟᱛᱟ ᱨᱮᱠᱚ ᱴᱨᱟᱱᱥᱯᱷᱟᱨ ᱠᱤᱫᱤᱧᱟ᱾ ᱛᱚ ᱚᱱᱟ ᱫᱚ ᱚᱱᱟ ᱥᱢᱚᱞ ᱥᱠᱮᱞ ᱤᱱᱰᱟᱥᱴᱨᱤ, ᱚᱱᱟ ᱰᱤᱯᱟᱨᱴᱢᱮᱱᱴ ᱨᱤᱧ ᱛᱟᱦᱮᱸ ᱠᱟᱱᱟ, ᱢᱟᱱᱮ ᱠᱷᱩᱫᱨᱚ ᱥᱤᱞᱯᱚ ᱫᱚᱯᱛᱚᱨ ᱨᱮ᱾ ᱛᱚ ᱩᱱ ᱥᱚᱢᱚᱭ ᱧᱮᱞ ᱠᱤᱫᱟᱹᱧ ᱡᱮ ᱟᱵᱚ ᱟᱛᱳ ᱚᱲᱟᱜ ᱨᱮ ᱡᱮ ᱚᱠᱚᱭ ᱢᱮᱱᱟᱜ ᱠᱚ, ᱦᱚᱭᱛᱳ ᱠᱚ ᱠᱟᱹᱢᱤ ᱠᱟᱱᱟ, ᱩᱱᱠᱩᱣᱟᱜ ᱦᱚᱭᱛᱳ ᱱᱚᱝᱠᱟ ᱨᱮᱡᱤᱥᱴᱨᱮᱥᱚᱱ ᱥᱟᱨᱴᱤᱯᱷᱤᱠᱮᱴ ᱵᱟᱹᱱᱩᱜᱼᱟ᱾ ᱚᱱᱟ ᱨᱮᱡᱤᱥᱴᱨᱮᱥᱚᱱ ᱥᱟᱨᱴᱤᱯᱷᱤᱠᱮᱴ ᱛᱟᱦᱮᱱ ᱠᱷᱟᱡ ᱵᱤᱵᱷᱤᱱᱱᱚ ᱢᱮᱞᱟ ᱨᱮᱠᱚ ᱤᱫᱤ ᱫᱟᱲᱮᱭᱟᱜᱼᱟ, ᱚᱠᱟ ᱠᱚ ᱟᱠᱚ ᱠᱚ ᱵᱮᱱᱟᱣ ᱮᱫᱟ᱾ ᱛᱚ ᱚᱱᱠᱟ ᱩᱱᱠᱩ ᱚᱠᱚᱭ DIC ᱨᱮᱱ ᱢᱮᱱᱟᱜ ᱠᱚ, ᱰᱤᱥᱴᱨᱤᱠᱴ ᱤᱱᱰᱟᱥᱴᱨᱤ ᱥᱮᱱᱴᱟᱨ, ᱩᱱᱠᱩ ᱚᱯᱷᱤᱥᱟᱨ ᱠᱚ ᱢᱮᱱ ᱠᱟᱛᱮ ᱠᱤᱪᱷᱩ ᱚᱱᱠᱟ ᱨᱮᱡᱤᱥᱴᱨᱮᱥᱚᱱ ᱦᱩᱭ ᱟᱠᱟᱱᱟ᱾ ᱡᱮᱢᱚᱱ ᱢᱟᱦᱟᱞᱤ ᱠᱚ, ᱩᱱᱠᱩ ᱦᱟᱴᱟᱜ ᱠᱷᱟᱹᱪᱞᱟᱹᱜ ᱡᱚᱛᱚ ᱠᱚ ᱵᱮᱱᱟᱣᱟ, ᱢᱮᱱᱠᱷᱟᱱ ᱩᱱᱠᱩᱣᱟᱜ ᱡᱟᱦᱟᱱ ᱨᱮᱡᱤᱥᱴᱨᱮᱥᱚᱱ ᱵᱟᱝ ᱛᱟᱦᱮᱸ ᱠᱟᱱᱟ᱾ ᱵᱟᱝ ᱛᱟᱦᱮᱱ ᱛᱮ ᱡᱟᱦᱟᱸ ᱚᱱᱠᱟᱱ ᱮᱠᱡᱤᱵᱤᱥᱚᱱ ᱠᱚᱨᱮ ᱵᱟᱠᱚ ᱮᱠᱡᱤᱵᱤᱥᱚᱱ ᱵᱟᱠᱚ ᱯᱟᱨᱴᱤᱥᱤᱯᱮᱴ ᱫᱟᱲᱮᱭᱟᱜᱼᱟ᱾ ᱢᱟᱱᱮ ᱦᱟᱛᱮᱨ ᱠᱟᱡᱽ ᱡᱟᱠᱮ ᱵᱚᱞᱮ, ᱚᱱᱠᱟ ᱠᱚ ᱵᱟᱰᱟᱭᱟ, ᱩᱱᱠᱩ ᱠᱚ ᱜᱚᱲᱚ ᱫᱟᱲᱮᱭᱟᱠᱚᱣᱟ᱾ ᱵᱚᱞᱮ ᱩᱱᱠᱩ ᱯᱨᱚᱢᱳᱴ ᱠᱚ ᱡᱟᱹᱨᱩᱲ ᱟᱨ ᱥᱚᱢᱟᱡᱽ ᱨᱮ ᱩᱱᱠᱩᱣᱟᱜ ᱪᱮᱫ ᱤᱭᱩᱴᱤᱞᱤᱴᱤ ᱢᱮᱱᱟᱜᱼᱟ, ᱪᱮᱫ ᱩᱯᱚᱡᱳᱜᱤᱛᱟ ᱢᱮᱱᱟᱜᱼᱟ, ᱚᱱᱟ ᱦᱚᱸ ᱡᱮᱢᱚᱱ ᱥᱚᱫᱚᱨᱚᱜ᱾ ᱦᱮᱸ, ᱥᱚᱫᱚᱨᱚᱜ᱾ ᱤᱱᱟᱹ ᱛᱟᱭᱚᱢ WBSIDC ᱨᱮᱧ ᱛᱟᱦᱮᱸ ᱠᱟᱱᱟ, ᱚᱸᱰᱮ ᱠᱷᱚᱡ ᱫᱚ West Bengal Tribal Development Cooperative Corporation᱾ ᱛᱚ ᱡᱮᱦᱮᱛᱩ ᱱᱚᱣᱟ ᱢᱤᱫᱴᱮᱱ ᱴᱨᱟᱭᱵᱟᱞ ᱠᱚᱨᱯᱳᱨᱮᱥᱚᱱ ᱠᱟᱱᱟ, ᱱᱚᱸᱰᱮ ᱫᱚ ᱠᱟᱹᱢᱤ ᱨᱮᱱᱟᱜ ᱟᱹᱰᱤ ᱥᱩᱡᱳᱜᱽ ᱤᱧ ᱧᱟᱢ ᱠᱮᱫᱟ ᱟᱨᱠᱤ᱾ ᱮᱠᱫᱚᱢ ᱦᱚᱲ ᱠᱚ ᱞᱟᱹᱜᱤᱫ ᱟᱭᱢᱟ ᱨᱚᱠᱚᱢ ᱥᱠᱤᱢ ᱛᱟᱦᱮᱸ ᱠᱟᱱᱟ᱾ ᱡᱷᱟᱲᱜᱨᱟᱢ ᱨᱮ ᱢᱤᱫ ᱫᱷᱟᱣ ᱤᱧ ᱪᱟᱞᱟᱣᱱᱟ, ᱟᱫᱚ ᱮᱴᱟᱜ ᱚᱯᱷᱤᱥᱟᱨ ᱠᱚ ᱢᱤᱛᱟᱹᱧ ᱠᱟᱱᱟ ᱡᱮ ᱟᱞᱮ ᱞᱮ ᱪᱟᱞᱟᱜ ᱠᱷᱟᱱ ᱦᱚᱲ ᱟᱛᱳ ᱨᱮ ᱮᱠᱫᱚᱢ ᱨᱚᱲ ᱜᱮ ᱵᱟᱠᱚ ᱨᱚᱲᱟ, ᱮᱠᱮᱱ ᱢᱩᱞᱩᱡ ᱢᱩᱞᱩᱡ ᱠᱚ ᱞᱟᱸᱫᱟᱭᱟ ᱟᱨ ᱮᱴᱟᱜ ᱥᱮᱫ ᱠᱚ ᱫᱟᱹᱲᱟ᱾ ᱟᱨ ᱟᱢᱮᱢ ᱪᱟᱞᱟᱣᱱᱟ, ᱵᱟᱯᱨᱮ, ᱡᱚᱛᱚ ᱦᱚᱲ ᱠᱚ ᱱᱚᱝᱠᱟ ᱠᱚ ᱜᱷᱤᱨᱟᱹᱣ ᱟᱠᱟᱫ ᱢᱮᱭᱟ ᱟᱨ ᱛᱤᱱᱟᱹᱜ ᱠᱚ ᱜᱟᱞᱢᱟᱨᱟᱣ ᱮᱫᱟ᱾ ᱟᱫᱚᱧ ᱢᱮᱛᱟᱣᱟᱠᱚ ᱠᱟᱱᱟ, ᱯᱟᱹᱨᱥᱤ ᱜᱮ ᱡᱚᱛᱚ ᱠᱷᱚᱡ ᱞᱟᱹᱴᱩ ᱠᱟᱱᱟ᱾ ᱥᱟᱹᱨᱤ᱾ ᱡᱮᱦᱮᱛᱩ ᱯᱟᱹᱨᱥᱤ ᱛᱮ, ᱥᱟᱱᱛᱟᱞᱤ ᱛᱮᱧ ᱨᱚᱲ ᱮᱫᱟ, ᱚᱱᱟ ᱤᱭᱟᱹᱛᱮ ᱩᱱᱠᱩ ᱟᱹᱰᱤ ᱥᱤᱵᱤᱞ ᱠᱚ ᱵᱩᱡᱷᱟᱹᱣ ᱮᱫᱟ᱾ ᱟᱨ ᱠᱚ ᱵᱩᱡᱷᱟᱹᱣ ᱮᱫᱟ, ᱟᱞᱮ ᱛᱟᱞᱟ ᱨᱮᱱ ᱠᱟᱱᱟᱭ᱾ ᱦᱮᱸ, ᱦᱮᱸ, ᱟᱞᱮ ᱨᱮᱱ ᱠᱟᱱᱟᱭ, ᱥᱮ ᱱᱚᱣᱟ ᱟᱞᱮᱭᱟᱜ ᱚᱥᱩᱵᱤᱫᱷᱟ, ᱟᱭᱢᱟ ᱨᱚᱠᱚᱢ ᱚᱥᱩᱵᱤᱫᱷᱟ ᱨᱮᱱᱟᱜ ᱠᱟᱛᱷᱟ ᱠᱚ ᱞᱟᱹᱭ ᱠᱮᱫᱟ᱾ ᱟᱫᱚ ᱩᱱᱠᱩ ᱚᱯᱷᱤᱥᱟᱨ ᱠᱚᱦᱚᱸ ᱠᱚ ᱢᱤᱛᱟᱹᱧᱟ ᱡᱮ ᱟᱢᱮᱢ ᱪᱟᱞᱟᱣ ᱞᱮᱱᱠᱷᱟᱡ ᱮᱠᱫᱚᱢ ᱥᱚᱸᱜᱮ ᱥᱚᱸᱜᱮ ᱦᱤᱡᱩᱜ ᱠᱟᱱᱟ, ᱛᱤᱱᱟᱹᱜ ᱩᱱᱠᱩᱣᱟᱜ ᱢᱟᱱᱮ ᱦᱟᱱᱟ ᱱᱚᱣᱟ ᱠᱟᱛᱷᱟ᱾ ᱢᱮᱱᱠᱷᱟᱡ ᱟᱞᱮ ᱩᱱᱟᱹᱜ ᱫᱷᱟᱣ ᱞᱮ ᱠᱩᱞᱤ ᱠᱚᱣᱟ, ᱵᱟᱝ ᱜᱮᱠᱚ ᱞᱟᱹᱭᱟ᱾ ᱦᱮᱸ, ᱦᱮᱸ᱾ ᱛᱚ ᱚᱱᱟ ᱦᱚᱸ ᱟᱹᱰᱤ ᱱᱟᱯᱟᱭᱤᱧ ᱵᱩᱡᱷᱟᱹᱣ ᱠᱮᱫᱟ, ᱠᱟᱨᱚᱱ ᱱᱚᱛᱮ ᱵᱟᱸᱠᱩᱲᱟ, ᱯᱩᱨᱩᱞᱤᱭᱟ, ᱡᱷᱟᱲᱜᱨᱟᱢ, ᱢᱮᱫᱽᱱᱤᱯᱩᱨ, ᱚᱱᱛᱮ ᱫᱚ ᱛᱤᱨᱤᱞ ᱥᱟᱠᱟᱢ ᱠᱚ ᱦᱮᱡᱟ, ᱦᱮᱸ᱾ ᱟᱹᱰᱤ ᱠᱚᱥᱴᱚ ᱠᱟᱛᱮ ᱚᱱᱟ ᱠᱚ ᱟᱹᱠᱷᱨᱤᱧ ᱠᱟᱛᱮ ᱥᱚᱝᱥᱟᱨ ᱪᱟᱞᱟᱜ ᱛᱟᱠᱚᱣᱟ᱾ ᱦᱮᱸ, ᱦᱮᱸ᱾ ᱦᱮᱸ, ᱛᱚ ᱩᱱᱠᱩ ᱠᱚᱦᱚᱸ ᱟᱹᱰᱤ ᱜᱚᱲᱚ ᱥᱚᱯᱚᱦᱚᱫ ᱦᱩᱭᱱᱟ, ᱢᱟᱱᱮ ᱴᱨᱟᱭᱵᱟᱞ ᱰᱮᱵᱷᱞᱚᱯᱢᱮᱱᱴ ᱠᱳᱚᱯᱟᱨᱮᱴᱤᱵᱷ ᱠᱚᱨᱯᱳᱨᱮᱥᱚᱱ ᱠᱷᱚᱱ᱾ ᱤᱱᱟᱹ ᱠᱟᱛᱮ ᱚᱱᱟ ᱥᱟᱨᱡᱚᱢ ᱥᱟᱠᱟᱢ ᱦᱮᱡ ᱠᱟᱛᱮ ᱚᱱᱟ ᱯᱟᱛᱲᱟ ᱠᱚ ᱯᱟᱛᱲᱟ ᱵᱮᱱᱟᱣ, ᱦᱮᱸ᱾ ᱵᱮᱱᱟᱣ᱾ ᱛᱚ ᱚᱸᱰᱮ ᱦᱚᱸ ᱟᱭᱢᱟ ᱨᱚᱠᱚᱢ ᱩᱱᱠᱩ ᱵᱮᱵᱽᱥᱟᱭᱤ ᱠᱚ ᱛᱟᱦᱮᱱᱟ, ᱚᱠᱚᱭ ᱫᱚᱠᱚ ᱮᱲᱮ ᱠᱚᱣᱟ᱾ ᱚᱱᱟᱛᱮ ᱟᱞᱮ ᱨᱮᱴ ᱠᱚ ᱞᱮ ᱴᱷᱤᱠ ᱠᱮᱫᱟ ᱡᱮ ᱱᱩᱱᱟᱹᱜ ᱨᱮᱴ ᱛᱮᱯᱮ ᱟᱹᱠᱷᱨᱤᱧᱟ, ᱚᱱᱟ ᱠᱷᱚᱡ ᱠᱚᱢ ᱡᱮᱢᱚᱱ ᱟᱞᱚ ᱠᱚ, ᱢᱟᱱᱮ ᱟᱯᱮ ᱴᱷᱮᱡ ᱠᱚ ᱟᱹᱠᱷᱨᱤᱧ ᱤᱫᱤ ᱫᱟᱲᱮᱜ, ᱚᱱᱟ ᱟᱯᱮ ᱯᱮ ᱪᱮᱥᱴᱟᱭᱟ ᱢᱤᱫ ᱡᱳᱴ ᱛᱮ᱾ ᱛᱚ ᱚᱱᱠᱟ ᱞᱮᱠᱟᱱ ᱠᱟᱹᱢᱤ ᱦᱩᱭᱱᱟ ᱟᱨ ᱱᱤᱡᱮ ᱦᱚᱸ ᱟᱹᱰᱤ ᱨᱟᱹᱥᱠᱟᱹ ᱦᱮᱸ, ᱦᱮᱸ᱾ ᱟᱨ ᱪᱮᱫ ᱠᱚ ᱚᱱᱠᱟᱱ ᱥᱠᱤᱢ ᱛᱟᱦᱮᱸ ᱠᱟᱱᱟ, ᱚᱠᱟᱨᱮ ᱱᱚᱣᱟᱢ ᱧᱮᱞ ᱟᱴᱠᱟᱨ ᱠᱮᱫᱟ ᱥᱮᱢ ᱵᱩᱡᱷᱟᱹᱣ ᱠᱮᱫᱟ ᱡᱮ ᱟᱵᱚ ᱥᱚᱢᱟᱡᱽ ᱥᱟᱶᱛᱟ ᱨᱮᱱ ᱦᱚᱲ ᱠᱚ ᱯᱟᱹᱪᱚᱜ ᱠᱟᱱᱟ ᱥᱮ ᱠᱚ ᱯᱟᱹᱪᱷᱞᱟᱹ ᱜᱮᱭᱟ, ᱵᱟᱠᱚ ᱞᱟᱦᱟ ᱫᱟᱲᱮᱭᱟᱜ ᱠᱟᱱᱟ, ᱢᱮᱱᱠᱷᱟᱱ ᱞᱟᱦᱟᱜ ᱡᱟᱹᱨᱩᱲ ᱜᱮ ᱡᱚᱛᱚ ᱞᱟᱦᱟᱜ ᱡᱟᱹᱨᱩᱲ ᱜᱮ᱾ ᱡᱚᱛᱚ ᱠᱷᱚᱡ ᱚᱠᱟᱴᱟᱜ ᱧᱮᱞ ᱦᱩᱭᱱᱟ, ᱥᱟᱱᱛᱟᱞ ᱠᱚᱫᱚ ᱚᱞᱚᱜ ᱯᱟᱲᱦᱟᱜ ᱵᱚᱱ ᱪᱮᱫ ᱮᱫᱟ ᱴᱷᱤᱠ ᱜᱮ᱾ ᱦᱮᱸ, ᱱᱮᱛᱟᱨ ᱫᱚ ᱟᱭᱢᱟ ᱦᱚᱭᱛᱳ ᱜᱤᱫᱽᱨᱟᱹ ᱠᱚᱠᱚ ᱚᱞᱚᱜ ᱯᱟᱲᱦᱟᱜ ᱠᱚ ᱪᱮᱫ ᱮᱫᱟ, ᱡᱮᱦᱮᱛᱩ ᱥᱚᱨᱠᱟᱨᱟᱜ ᱟᱭᱢᱟ ᱨᱚᱠᱚᱢ ᱥᱩᱵᱤᱫᱷᱟ ᱱᱤᱛᱚᱜ ᱪᱟᱞᱟᱣ ᱥᱮᱴᱮᱨ ᱠᱟᱱᱟ᱾ ᱮᱱ ᱨᱮᱦᱚᱸ, ᱢᱟᱱᱮ, ᱡᱮᱦᱮᱛᱩ ᱢᱤᱫᱴᱮᱱ ᱵᱷᱟᱜᱮ ᱠᱤᱪᱷᱩ ᱪᱟᱹᱠᱨᱤ ᱥᱮ ᱵᱷᱟᱜᱮ ᱠᱤᱪᱷᱩ ᱠᱟᱹᱢᱤ ᱡᱩᱫᱤᱧ ᱧᱟᱢ ᱤᱧ ᱢᱮᱱᱮᱫ ᱠᱷᱟᱱ, ᱛᱟᱦᱚᱞᱮ ᱯᱟᱲᱦᱟᱣ ᱨᱮ ᱢᱮᱱᱠᱷᱟᱡ ᱛᱟᱦᱮᱱ ᱡᱟᱹᱨᱩᱲᱟ᱾ ᱤᱧ ᱢᱟᱫᱽᱫᱷᱚᱢᱤᱠ ᱤᱧ ᱯᱟᱥ ᱠᱮᱫᱟ, ᱡᱟᱦᱟᱱ ᱯᱩᱛᱷᱤ ᱥᱚᱸᱜᱮ ᱥᱚᱢᱯᱚᱨᱠᱚ ᱵᱟᱹᱱᱩᱜᱼᱟ᱾ 12 ᱤᱧ ᱯᱟᱥ ᱠᱮᱫᱟ, ᱟᱨ ᱥᱚᱢᱯᱚᱨᱠᱚ ᱵᱟᱹᱱᱩᱜᱼᱟ ᱯᱩᱛᱷᱤ ᱥᱚᱸᱜᱮ᱾ ᱜᱨᱮᱡᱩᱭᱮᱴ ᱮᱱᱟᱹᱧ, ᱡᱟᱦᱟᱱ ᱥᱚᱢᱯᱚᱨᱠᱚ ᱵᱟᱹᱱᱩᱜᱼᱟ᱾ ᱢᱮᱱᱠᱷᱟᱡ ᱫᱤᱠᱩ ᱠᱚᱣᱟᱜ ᱡᱮᱨᱚᱠᱚᱢ ᱡᱮ ᱩᱱᱠᱩ ᱠᱚ ᱯᱟᱲᱦᱟᱣ ᱤᱫᱤᱜᱼᱟ, ᱪᱮᱫ ᱞᱮᱠᱟ ᱠᱷᱚᱵᱚᱨ ᱠᱟᱜᱚᱡᱽ ᱠᱚ ᱯᱟᱲᱦᱟᱜᱼᱟ, ᱢᱮᱜᱟᱡᱤᱱ ᱠᱚ ᱯᱟᱲᱦᱟᱜᱼᱟ, ᱜᱚᱞᱯᱚ ᱵᱳᱭ ᱠᱚ ᱯᱟᱲᱦᱟᱜᱼᱟ᱾ ᱦᱮᱸ, ᱵᱟᱝᱞᱟ ᱪᱷᱟᱰᱟ ᱦᱚᱸ ᱵᱤᱵᱷᱤᱱᱱᱚ ᱵᱷᱟᱥᱟ ᱨᱮᱱᱟᱜ ᱥᱮ ᱯᱟᱹᱨᱥᱤ ᱨᱮᱱᱟᱜ ᱵᱳᱭ ᱠᱚ ᱯᱟᱲᱦᱟᱜᱼᱟ᱾ ᱟᱵᱚ ᱦᱚᱲ ᱠᱚ ᱢᱚᱫᱽᱫᱷᱮ ᱨᱮᱦᱚᱸ ᱚᱱᱟ ᱢᱤᱫᱴᱮᱱ ᱦᱤᱡᱩᱜ ᱡᱟᱹᱨᱩᱲ, ᱡᱟᱛᱮ ᱡᱮᱠᱳᱱᱳ ᱡᱟᱭᱜᱟ ᱨᱮ, ᱡᱮᱠᱳᱱᱳ ᱦᱚᱲ ᱥᱮ ᱡᱮᱠᱳᱱᱳ ᱥᱚᱢᱟᱡᱽ ᱨᱮᱵᱚᱱ ᱠᱟᱛᱷᱟ ᱵᱚᱱ ᱨᱚᱲ ᱫᱟᱲᱮᱜ᱾ ᱦᱮᱸ, ᱟᱫᱚ ᱡᱮᱦᱮᱛᱩ ᱟᱵᱚᱱ ᱯᱟᱲᱦᱟᱣ ᱥᱚᱸᱜᱮ ᱰᱤᱴᱟᱪ, ᱩᱱ ᱥᱚᱢᱚᱭ ᱡᱟᱦᱟᱸ ᱨᱮᱜᱮ ᱵᱚᱱ ᱪᱟᱞᱟᱜ, ᱛᱷᱚᱲᱟ ᱵᱚᱛᱚᱨ ᱵᱚᱛᱚᱨ ᱵᱚᱱ ᱵᱩᱡᱷᱟᱹᱣᱟ, ᱵᱟᱵᱚᱱ ᱨᱚᱲ ᱫᱟᱲᱮᱭᱟᱜᱼᱟ᱾ ᱦᱮᱸ, ᱱᱚᱝᱠᱟ ᱤᱧᱤᱧ ᱟᱴᱠᱟᱨ ᱠᱟᱜ ᱠᱚᱣᱟ ᱡᱮ ᱟᱹᱰᱤ ᱢᱚᱡᱽ ᱥᱟᱱᱛᱟᱞᱤ ᱵᱷᱟᱥᱟ ᱛᱮ ᱟᱹᱰᱤ ᱢᱚᱡᱽ ᱮ ᱞᱟᱹᱭ ᱮᱫᱟ, ᱢᱮᱱᱠᱷᱟᱱ ᱡᱚᱠᱷᱚᱱ ᱜᱮ ᱦᱚᱭᱛᱚ ᱟᱨ 10 ᱡᱚᱱ 10 ᱨᱚᱠᱚᱢ ᱵᱷᱟᱥᱟᱵᱷᱟᱥᱤ ᱨᱮᱱ ᱦᱚᱲ ᱥᱟᱢᱟᱝ ᱨᱮ ᱛᱤᱸᱜᱩᱜ ᱠᱟᱱᱟ, ᱥᱚᱸᱜᱮ ᱥᱚᱸᱜᱮ ᱵᱟᱭ ᱨᱚᱲ ᱫᱟᱲᱮᱭᱟᱜ ᱠᱟᱱᱟ᱾ ᱦᱮᱸ, ᱛᱚ ᱚᱱᱟ ᱞᱟᱹᱜᱤᱫ ᱛᱮ ᱤᱧᱟᱹᱜ ᱦᱩᱫᱤᱥ ᱨᱮ, ᱦᱮᱸ, ᱜᱨᱮᱡᱩᱭᱮᱴ ᱦᱩᱭ ᱞᱮᱱ ᱨᱮᱦᱚᱸ ᱯᱩᱛᱷᱤ ᱥᱚᱸᱜᱮ ᱫᱚ ᱮᱠᱮ ᱡᱚᱲᱟᱣ ᱛᱟᱦᱮᱱ ᱡᱟᱹᱨᱩᱲᱟ᱾ ᱡᱟᱹᱨᱩᱲᱟ, ᱦᱮᱸ᱾ ᱟᱨ ᱱᱤᱛ ᱦᱟᱭᱟᱨ ᱮᱰᱩᱠᱮᱥᱚᱱ ᱨᱮ ᱢᱮᱱᱟᱢᱟ, ᱥᱯᱮᱥᱟᱞ ᱥᱮᱠᱨᱮᱴᱟᱨᱤ᱾ ᱱᱚᱰᱮ ᱦᱮᱡ ᱠᱟᱛᱮ ᱫᱚ ᱪᱮᱫ ᱞᱮᱠᱟ ᱮᱢ ᱧᱮᱞ ᱠᱮᱫᱟ? ᱟᱨ ᱪᱮᱬᱮ ᱠᱚ ᱟᱵᱚᱜ ᱠᱟᱱᱟ, ᱦᱮᱸ, ᱢᱮᱱᱠᱷᱟᱱ ᱩᱱᱟᱹᱜ ᱠᱤᱥᱟᱹᱬ ᱢᱤᱫᱴᱮᱱ ᱯᱟᱹᱨᱥᱤ, ᱡᱮᱦᱮᱛᱩ ᱚᱱᱠᱟ ᱯᱨᱚᱪᱟᱨ ᱥᱮ ᱯᱟᱥᱱᱟᱣ ᱞᱟᱹᱜᱤᱫ ᱥᱮᱨᱚᱠᱚᱢ ᱵᱟᱹᱱᱩᱜᱼᱟ, ᱦᱮᱸ, ᱦᱚᱭᱛᱚ ᱵᱚᱱ ᱯᱟᱥᱱᱟᱣᱮᱫ ᱜᱮᱭᱟ, ᱢᱮᱱᱠᱷᱟᱱ ᱚᱠᱟ ᱴᱷᱮᱡ ᱪᱚ ᱡᱚᱛᱚ ᱦᱚᱲ ᱴᱷᱮᱡ ᱫᱚ ᱵᱟᱝ ᱪᱟᱞᱟᱜ ᱠᱟᱱᱟ᱾ ᱦᱮᱸ, ᱛᱚ ᱚᱱᱟ ᱢᱤᱫᱴᱮᱱ ᱟᱹᱰᱤ ᱡᱟᱹᱨᱩᱲᱟ᱾ ᱟᱹᱰᱤ ᱡᱟᱹᱨᱩᱲᱟ᱾ ᱦᱮᱸ, ᱟᱨ ᱩᱪᱪᱚ ᱥᱤᱠᱠᱷᱟ ᱵᱤᱵᱷᱟᱜᱽ ᱨᱮ ᱦᱮᱡ ᱠᱟᱛᱮᱱ ᱱᱚᱣᱟ ᱤᱧ ᱟᱴᱠᱟᱨ ᱠᱟᱜᱼᱟ, ᱟᱭᱢᱟ ᱠᱚᱞᱮᱡᱽ ᱢᱮᱱᱟᱜᱼᱟ, ᱤᱭᱩᱱᱤᱵᱷᱟᱨᱥᱤᱴᱤ ᱢᱮᱱᱟᱜᱼᱟ, ᱢᱮᱱᱠᱷᱟᱱ ᱦᱚᱲ ᱯᱨᱚᱯᱷᱮᱥᱚᱨ ᱠᱚᱫᱚ ᱟᱹᱰᱤ ᱠᱚ ᱠᱚᱢᱟ᱾ ᱟᱹᱰᱤ ᱠᱚ ᱠᱚᱢᱟ᱾ ᱟᱫᱚ ᱵᱷᱮᱠᱮᱱᱥᱤ ᱛᱟᱦᱮᱱ ᱨᱮᱦᱚᱸ ᱪᱮᱫᱟᱜ ᱵᱟᱠᱚ ᱦᱤᱡᱩᱜ ᱠᱟᱱᱟ? ᱛᱟᱦᱚᱞᱮ ᱵᱩᱡᱷᱟᱹᱜ ᱠᱟᱱᱟ ᱡᱮ ᱟᱵᱚ ᱦᱚᱲ ᱥᱮ ᱟᱹᱫᱤᱵᱟᱹᱥᱤ ᱠᱚᱦᱚᱸ ᱢᱟᱫᱽᱫᱷᱚᱢᱤᱠ ᱥᱮ ᱩᱪᱪᱚ ᱢᱟᱫᱽᱫᱷᱚᱢᱤᱠ ᱥᱮ ᱜᱨᱮᱡᱩᱭᱮᱴ ᱛᱟᱭᱱᱚᱢ ᱠᱟᱛᱮ ᱞᱟᱦᱟ ᱥᱮᱫ ᱫᱚ ᱯᱟᱲᱦᱟᱜ ᱵᱟᱠᱚ ᱥᱮᱬᱟᱭᱮᱫᱟ᱾ ᱟᱨ ᱚᱠᱚᱭ ᱠᱚ ᱥᱮᱬᱟᱭᱮᱫ, ᱩᱱᱠᱩ ᱫᱚ ᱦᱚᱭᱛᱚ ᱱᱚᱛᱮ ᱵᱟᱠᱚ ᱦᱤᱡᱩᱜ ᱠᱟᱱᱟ, ᱮᱴᱟᱜ ᱥᱮᱫ ᱠᱚ ᱪᱟᱞᱟᱜ ᱠᱟᱱᱟ᱾ ᱥᱮ ᱟᱨᱦᱚᱸ ᱦᱩᱭ ᱫᱟᱲᱮᱭᱟᱜᱼᱟ ᱡᱮ ᱵᱟᱠᱚ ᱵᱟᱰᱟᱭᱟ ᱡᱮ ᱠᱚᱞᱮᱡᱽ ᱨᱮ ᱵᱚᱞᱚᱜ ᱞᱟᱹᱜᱤᱫ ᱫᱚ ᱪᱮᱫ ᱯᱚᱨᱤᱠᱠᱷᱟᱧ ᱮᱢᱟ᱾ ᱦᱮᱸ, ᱪᱮᱫ ᱞᱮᱠᱟᱛᱮ ᱠᱚᱞᱮᱡᱽ ᱨᱮᱱᱟᱜ ᱪᱟᱹᱠᱨᱤ ᱫᱚ, ᱮᱥᱤᱥᱴᱮᱱᱴ ᱯᱨᱚᱯᱷᱮᱥᱚᱨ ᱨᱮᱱᱟᱜ ᱪᱟᱹᱠᱨᱤ ᱫᱚᱧ ᱧᱟᱢᱟ᱾ ᱛᱚ ᱚᱱᱟ ᱠᱚ ᱞᱟᱹᱜᱤᱫ ᱟᱵᱚ ᱚᱠᱚᱭ ᱵᱚᱱ ᱞᱟᱦᱟ ᱪᱟᱞᱟᱣ ᱟᱠᱟᱱ, ᱟᱵᱚ ᱦᱚᱸ ᱚᱠᱚᱭ ᱟᱵᱚᱨᱮᱱ ᱜᱤᱫᱽᱨᱟᱹ ᱠᱚ, ᱚᱠᱚᱭ ᱠᱚ ᱢᱟᱥᱴᱟᱨᱥ ᱠᱚ, ᱢᱟᱱᱮ ᱮᱢ.ᱮ ᱠᱚ ᱯᱟᱥᱮᱫ ᱥᱮ ᱮᱢ.ᱮᱥ.ᱥᱤ ᱠᱚ ᱯᱟᱥᱮᱫ ᱥᱮ ᱮᱢ.ᱯᱷᱤᱞ ᱮᱫ ᱠᱚ, ᱩᱱᱠᱩ ᱛᱷᱚᱲᱟ ᱜᱟᱭᱤᱰ ᱠᱚ᱾ ᱜᱟᱭᱤᱰ ᱠᱚ᱾ ᱱᱚᱣᱟ ᱫᱚ ᱟᱹᱰᱤ ᱢᱟᱨᱟᱝ ᱠᱟᱛᱷᱟ, ᱢᱤᱫᱴᱮᱱ ᱟᱹᱰᱤ ᱢᱟᱨᱟᱝ ᱤᱥᱩ ᱠᱟᱱᱟ ᱟᱵᱚ ᱥᱟᱶᱛᱟ ᱞᱟᱹᱜᱤᱫ, ᱡᱮ ᱯᱨᱚᱯᱟᱨ ᱜᱟᱭᱰᱮᱱᱥ ᱵᱟᱠᱚ ᱧᱟᱢᱮᱫ ᱠᱟᱱᱟ᱾ ᱪᱟᱞᱟᱣᱮᱱ ᱫᱤᱱ ᱠᱚᱨᱮ ᱢᱤᱫ ᱵᱟᱨ ᱦᱚᱲ ᱥᱟᱶ ᱛᱩᱞᱩᱡ ᱱᱚᱝᱠᱟ ᱜᱟᱞᱢᱟᱨᱟᱣ ᱦᱩᱭ ᱞᱮᱱ ᱨᱮ ᱱᱚᱣᱟ ᱦᱚᱸ ᱵᱩᱡᱷᱟᱹᱣ ᱟᱴᱠᱟᱨ ᱠᱮᱫᱟ ᱡᱮ WBCS ᱥᱮᱫ ᱦᱚᱸ ᱟᱹᱰᱤ ᱠᱚᱢ ᱠᱚ ᱦᱤᱡᱩᱜ ᱠᱟᱱᱟ᱾ ᱟᱠᱚᱣᱟᱜ ᱡᱚᱥ ᱛᱮᱫ ᱜᱮ ᱚᱱᱟ ᱵᱟᱠᱚ ᱫᱚᱦᱚᱭᱮᱫ ᱠᱟᱱᱟ᱾ ᱟᱨ ᱱᱤᱛ ᱟᱢ ᱦᱚᱸᱢ ᱞᱟᱹᱭ ᱠᱮᱫᱟ ᱡᱮ ᱱᱚᱣᱟ ᱮᱰᱩᱠᱮᱥᱚᱱ ᱞᱟᱭᱤᱱ, ᱦᱟᱭᱟᱨ ᱮᱰᱩᱠᱮᱥᱚᱱ ᱥᱮᱫ ᱦᱚᱸ ᱟᱹᱰᱤ ᱠᱚᱢ ᱜᱮᱵᱚᱱ ᱦᱤᱡᱩᱜ ᱠᱟᱱᱟ᱾ ᱟᱫᱚ ᱪᱮᱫ ᱟᱢ ᱢᱤᱫᱴᱮᱡ ᱱᱚᱝᱠᱟᱱ ᱦᱩᱫᱟᱹ ᱨᱮ ᱥᱮᱴᱮᱨ ᱠᱟᱛᱮ ᱪᱮᱫ ᱮᱢ ᱦᱩᱫᱤᱥ ᱮᱫᱟ ᱡᱮ ᱥᱚᱢᱟᱡᱽ ᱨᱮ ᱟᱵᱚᱨᱮᱱ ᱜᱤᱫᱽᱨᱟᱹ ᱠᱚ, ᱚᱠᱚᱭ ᱠᱚ ᱯᱟᱲᱦᱟᱜ ᱠᱟᱱ, ᱡᱩᱣᱟᱹᱱ ᱯᱟᱹᱴᱷᱩᱣᱟᱹ ᱠᱚ, ᱩᱱᱠᱩ ᱱᱚᱣᱟ ᱥᱮᱫ ᱞᱟᱦᱟ ᱠᱚ ᱞᱟᱹᱜᱤᱫ ᱪᱮᱫ ᱠᱚ ᱦᱩᱭᱩᱜ ᱡᱟᱹᱨᱩᱲ? ᱯᱨᱚᱛᱷᱚᱢ ᱠᱟᱛᱷᱟ ᱫᱚ ᱦᱩᱭᱩᱜ ᱠᱟᱱᱟ ᱡᱮ ᱟᱵᱚᱣᱟᱜ ᱦᱩᱫᱤᱥ ᱨᱮ ᱥᱮ ᱜᱚᱜᱚ ᱵᱟᱵᱟᱣᱟᱜ ᱦᱩᱫᱤᱥ ᱨᱮ ᱥᱮ ᱯᱷᱟᱥᱴ ᱞᱟᱨᱱᱟᱨᱥ ᱚᱠᱚᱭ ᱠᱟᱱᱟ ᱠᱚ, ᱩᱱᱠᱩ ᱫᱚᱠᱚ ᱵᱟᱰᱟᱭᱟ ᱡᱮ ᱡᱩᱫᱤᱧ ᱜᱨᱮᱡᱩᱭᱮᱴ ᱥᱮ ᱢᱟᱥᱴᱟᱨᱥ ᱤᱧ ᱠᱚᱢᱯᱞᱤᱴ ᱞᱮᱠᱷᱟᱡ, ᱛᱟᱦᱞᱮ ᱯᱨᱚᱛᱷᱚᱢ ᱪᱟᱹᱠᱨᱤ ᱫᱚ ᱦᱩᱭᱩᱜ ᱠᱟᱱᱟ ᱥᱠᱩᱞ ᱴᱤᱪᱟᱨ᱾ ᱢᱮᱱᱠᱷᱟᱡ ᱩᱱᱤ ᱡᱮ ᱠᱚᱞᱮᱡᱽ ᱴᱤᱪᱟᱨ ᱮ ᱦᱩᱭ ᱫᱟᱲᱮᱭᱟᱜᱼᱟ, ᱪᱮᱫ ᱞᱮᱠᱟᱛᱮ ᱦᱩᱭᱩᱜᱼᱟ, ᱚᱱᱟ ᱦᱚᱭᱛᱚ ᱵᱟᱭ ᱵᱟᱰᱟᱭᱟ᱾ ᱟᱫᱚ ᱱᱚᱣᱟ ᱵᱟᱰᱟᱭ ᱦᱚᱪᱚ ᱠᱚ ᱞᱟᱹᱜᱤᱫ ᱪᱮᱫ ᱱᱚᱝᱠᱟ ᱫᱚ ᱵᱟᱝ ᱦᱩᱭ ᱫᱟᱲᱮ ᱠᱚᱜᱼᱟ ᱡᱮ ᱚᱱᱠᱟᱱ ᱚᱨᱜᱟᱱᱟᱭᱡᱮᱥᱚᱱᱥ ᱠᱚ ᱡᱮᱢᱚᱱ ᱠᱳᱪᱤᱝ ᱞᱮᱠᱟ ᱥᱮ ᱚᱱᱠᱟ ᱜᱟᱭᱰᱮᱱᱥ? ᱦᱮᱸ, ᱜᱟᱭᱰᱮᱱᱥ ᱦᱚᱸ ᱡᱟᱹᱨᱩᱲ᱾ ᱡᱮᱢᱚᱱ ᱚᱱᱟ ᱢᱮᱱᱮᱡᱤᱝ ᱰᱤᱨᱮᱠᱴᱚᱨ ᱛᱟᱦᱮᱱ ᱥᱚᱢᱚᱭ WBCS coaching rice ᱢᱟᱫᱽᱫᱷᱚᱢ ᱛᱮ ᱢᱟᱱᱮ ᱟᱞᱮ ᱞᱮ ᱮᱢᱟᱜ ᱠᱚ ᱛᱟᱦᱮᱸᱭᱟ᱾ ᱛᱚ ᱩᱱ ᱥᱚᱢᱚᱭ ᱛᱤᱱᱟᱹᱜ ᱜᱤᱫᱽᱨᱟᱹ ᱠᱚ ᱢᱟᱱᱮ ᱦᱮᱡ ᱞᱮᱱᱟ, ᱦᱚᱭᱛᱚ WBCS group A ᱨᱮᱫᱚ ᱵᱟᱠᱚ ᱫᱟᱲᱮ ᱠᱟᱣᱫᱟ, ᱢᱮᱱᱠᱷᱟᱱ C, D ᱨᱮᱫᱚ ᱠᱚ ᱧᱟᱢ ᱠᱟᱜᱼᱟ᱾ ᱦᱮᱸ, ᱢᱤᱫ ᱵᱟᱨ ᱠᱚ ᱧᱟᱢ ᱠᱟᱜᱼᱟ᱾ ᱟᱨ ᱵᱟᱹᱠᱤ ᱡᱚᱛᱚ ᱜᱮ ᱥᱠᱩᱞ ᱴᱤᱪᱟᱨ ᱵᱟᱝᱠᱷᱟᱡ ᱚᱱᱟ ᱵᱤᱵᱷᱤᱱᱱᱚ ᱫᱷᱚᱨᱚᱱ ᱨᱮᱱᱟᱜ ᱪᱟᱹᱠᱨᱤ ᱯᱚᱨᱤᱠᱠᱷᱟ ᱨᱮᱠᱚ ᱥᱟᱠᱥᱮᱥ ᱟᱠᱟᱱᱟ᱾ ᱟᱪᱪᱷᱟ᱾ ᱢᱮᱱᱠᱷᱟᱡ ᱵᱟᱝ ᱧᱟᱢ ᱨᱮᱱᱟᱜ ᱯᱮᱪᱷᱚᱱ ᱨᱮ ᱢᱤᱫᱴᱮᱱ ᱠᱟᱛᱷᱟ, ᱚᱱᱮ ᱞᱟᱦᱟ ᱚᱠᱟᱧ ᱢᱮᱱ ᱠᱮᱫ, ᱟᱯᱷᱴᱟᱨ ᱜᱨᱮᱡᱩᱭᱮᱥᱚᱱ ᱩᱱᱠᱩ ᱫᱚ ᱯᱟᱲᱦᱟᱜ ᱥᱚᱸᱜᱮ ᱟᱨ ᱡᱟᱦᱟᱱ ᱥᱚᱢᱯᱚᱨᱠᱚ ᱵᱟᱹᱱᱩᱜᱼᱟ᱾ ᱛᱮᱦᱮᱧᱟᱜ ᱜᱟᱞᱢᱟᱨᱟᱣ ᱫᱚ ᱱᱮᱰᱮ ᱜᱮᱵᱚᱱ ᱢᱩᱪᱟᱹᱫ ᱮᱫ ᱠᱟᱱᱟ, ᱢᱮᱱᱠᱷᱟᱱ ᱟᱨᱦᱚᱸ ᱢᱟᱱᱚᱛᱤᱭᱟᱹ ᱥᱚᱸᱜᱮ ᱱᱚᱝᱠᱟ ᱜᱮ ᱫᱟᱢᱟᱱ ᱠᱟᱛᱷᱟ ᱠᱚᱵᱚᱱ ᱟᱸᱡᱚᱢᱟ᱾ ᱟᱨ ᱱᱚᱣᱟ ᱫᱚ ᱜᱟᱞᱢᱟᱨᱟᱣ ᱨᱮᱭᱟᱜ ᱫᱚᱥᱟᱨ ᱵᱷᱟᱜᱽ ᱨᱮ ᱟᱨᱦᱚᱸ ᱱᱟᱦᱟᱜ ᱵᱚᱱ ᱟᱸᱡᱚᱢᱟ᱾ ᱢᱟᱱᱚᱛᱤᱭᱟᱹ, ᱟᱹᱰᱤ ᱜᱩᱱ ᱢᱟᱱᱟᱣ ᱡᱚᱦᱟᱨ᱾ ᱪᱚᱱᱫᱚᱱᱤ ᱴᱩᱰᱩ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱱᱟᱣᱢᱤ ᱥᱟᱱᱛᱤ ᱦᱮᱢᱵᱨᱚᱢ᱾ ᱱᱚᱣᱟ ᱨᱮᱭᱟᱜ ᱜᱮ ᱫᱚᱥᱟᱨ ᱦᱟᱹᱴᱤᱧ ᱩᱪᱷᱟᱹᱱᱚᱜᱼᱟ ᱜᱟᱯᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾